ᱡᱚᱦᱟᱨ ᱜᱮ ᱥᱟᱱᱟᱢ ᱠᱚᱜᱮ ᱫᱤᱥᱚᱢ ᱦᱚᱲ, ᱤᱧ ᱜᱮ ᱟᱯᱮ ᱨᱮᱱ ᱞᱟᱴᱟᱜ ᱯᱟᱴᱟᱜ ᱜᱳᱨ ᱫᱟᱫᱟ, ᱥᱟᱶ ᱨᱮ ᱢᱮᱱᱟᱭᱟ ᱚᱠᱚᱭ ᱫᱚ ᱟᱵᱚᱨᱮᱱ ᱟᱹᱰᱤ ᱯᱷᱮᱢᱟᱥ ᱦᱚᱲ ᱠᱟᱱ ᱜᱮᱭᱟ ᱱᱩᱭ ᱦᱚᱸ᱾ ᱟᱫᱚ ᱤᱧ ᱫᱚ ᱮᱴᱟᱜ ᱯᱷᱮᱢᱟᱥ, ᱟᱨ ᱱᱩᱭ ᱫᱚ ᱱᱤᱛᱚᱜ ᱫᱚ, ᱞᱟᱦᱟᱛᱮ ᱱᱩᱭ ᱦᱚᱸ ᱟᱞᱮ ᱞᱮᱠᱟ ᱜᱮ ᱠᱟᱹᱢᱤ ᱠᱟᱱ ᱛᱟᱦᱮᱱᱟ, ᱞᱟᱦᱟᱛᱮ ᱮᱴᱟᱜ ᱧᱚᱜ ᱯᱷᱮᱢᱟᱥ ᱮ ᱛᱟᱦᱮᱸ ᱠᱟᱱᱟ᱾ ᱱᱤᱛᱚᱜ ᱫᱚ ᱟᱵᱚᱨᱮᱱ ᱯᱷᱮᱥᱵᱩᱠ ᱠᱚ ᱟᱨ ᱤᱭᱩᱴᱩᱵ ᱠᱚ ᱟᱨ ᱚᱱᱞᱟᱭᱤᱱ ᱠᱟᱜᱚᱡᱽ ᱠᱚ ᱡᱩᱛᱮᱫ ᱠᱟᱱᱛᱮ ᱟᱵᱚᱨᱮᱱ ᱱᱩᱭ ᱫᱚ ᱡᱚᱛᱤᱱ ᱢᱩᱨᱢᱩ, ᱮᱠᱫᱚᱢ ᱯᱷᱮᱥᱵᱩᱠ ᱨᱮᱱ, ᱢᱟᱱᱮ ᱪᱮᱫ ᱤᱧ ᱞᱟᱹᱭ ᱯᱮᱭᱟ, ᱚᱠᱚᱭ ᱫᱚ ᱢᱟᱱᱮ ᱯᱨᱚᱛᱷᱚᱢ ᱠᱷᱚᱡ ᱢᱩᱪᱟᱹᱫ ᱫᱷᱟᱹᱵᱤᱡ ᱮ ᱵᱟᱲᱟᱭ ᱠᱟᱱ ᱡᱚᱛᱚ ᱡᱤᱱᱤᱥ, ᱟᱨ ᱩᱱᱤ ᱜᱮ ᱱᱚᱰᱮ ᱢᱮᱱᱟᱭᱟ᱾ ᱟᱫᱚ ᱩᱱᱤ ᱛᱟᱹᱞᱤᱧ ᱜᱮ ᱢᱤᱫ ᱵᱟᱨ ᱠᱟᱛᱷᱟ ᱞᱤᱧ ᱨᱚᱯᱚᱲᱚᱜᱼᱟ᱾ ᱛᱚᱵᱮ ᱟᱯᱮ ᱡᱚᱛᱚ ᱦᱚᱲ ᱥᱟᱯᱳᱨᱴ ᱟᱯᱮ ᱟᱨ ᱧᱮᱞ ᱛᱟᱵᱚᱱ ᱯᱮ ᱪᱮᱫ ᱠᱚ᱾ ᱟᱪᱪᱷᱟ, ᱟᱡ ᱤᱧ ᱠᱩᱞᱤᱭᱮᱭᱟ ᱟᱨ ᱟᱡ ᱤᱧᱮ ᱠᱩᱞᱤᱭᱤᱧᱟ᱾ ᱪᱚᱞᱚ, ᱟᱡ ᱜᱮ ᱯᱨᱚᱛᱷᱚᱢ ᱤᱧ ᱠᱩᱞᱤᱭᱤᱧᱟ, ᱟᱫᱚ ᱟᱡ ᱤᱧ ᱠᱩᱞᱤᱭᱮᱭᱟ᱾ ᱟᱪᱪᱷᱟ ᱫᱟᱫᱟ, ᱛᱮᱦᱮᱧ ᱪᱮᱠᱟ ᱞᱟᱹᱜᱤᱫ ᱦᱮᱡ ᱦᱩᱭ ᱠᱟᱱᱟ ᱤᱧ ᱴᱷᱮᱱ? ᱟᱢ ᱴᱷᱮᱱ ᱦᱮᱡ ᱦᱩᱭ ᱠᱟᱱ ᱛᱤᱧᱟ ᱱᱚᱜᱼᱚᱭ ᱠᱤᱪᱷᱩ ᱫᱤᱱ ᱞᱟᱦᱟ, ᱢᱚᱴᱟᱢᱩᱴᱤ 10-15 ᱫᱤᱱ ᱜᱟᱱ ᱦᱩᱭᱱᱟ, ᱞᱟᱦᱟ ᱨᱤᱧ ᱵᱟᱲᱟᱭ ᱠᱮᱫᱟ ᱟᱢ ᱟᱹᱰᱤ ᱢᱚᱡᱽ ᱯᱷᱮᱥᱵᱩᱠ, ᱢᱟᱱᱮ ᱚᱠᱚᱭ ᱠᱚ ᱵᱟᱝ ᱥᱮᱴᱟᱯ ᱛᱟᱠᱚᱣᱟ ᱩᱱᱠᱩ ᱥᱮᱴᱟᱯ ᱠᱟᱛᱮ ᱠᱚ ᱵᱮᱱᱟᱜᱼᱟ, ᱟᱨ ᱚᱠᱟ ᱠᱚ ᱥᱚᱢᱚᱥᱥᱟ ᱛᱟᱦᱮᱱ ᱠᱟᱱᱟ ᱚᱱᱟ ᱠᱚ ᱥᱚᱢᱚᱥᱥᱟᱢ ᱥᱚᱞᱵᱷ ᱠᱟᱜ ᱠᱟᱱᱟ᱾ ᱚᱱᱟ ᱥᱟᱶ ᱥᱟᱶᱛᱮ ᱡᱚᱛᱚ ᱞᱮᱠᱟᱱᱟᱜ ᱡᱤᱱᱤᱥ ᱜᱮ ᱵᱚᱞᱮ ᱢᱚᱡᱽ ᱛᱮᱢ ᱵᱩᱡᱷᱟᱹᱣ ᱠᱚ ᱠᱟᱱᱟ᱾ ᱟᱫᱚᱢ ᱦᱚᱲ ᱫᱚᱠᱚ ᱪᱮᱫ ᱩᱛᱟᱹᱨ ᱫᱟ ᱱᱚᱰᱮ ᱠᱷᱚᱡ ᱜᱮ, ᱠᱤᱱᱛᱩ ᱮᱴᱟᱜ ᱠᱚ ᱢᱮᱱᱟᱜ ᱠᱚᱣᱟ, ᱟᱡ ᱜᱮ ᱚᱸᱰᱮ ᱠᱟᱹᱢᱤ ᱛᱟᱢᱟ, ᱱᱚᱝᱠᱟᱭ ᱧᱮᱞ ᱛᱟᱢᱟ, ᱢᱟᱱᱮ ᱟᱡ ᱜᱮ ᱠᱟᱹᱢᱤᱭᱟ, ᱟᱢ ᱫᱚ ᱵᱟᱭ ᱞᱟᱹᱭ ᱟᱢᱟ᱾ ᱟᱢ ᱧᱮᱞ ᱠᱷᱟᱡ ᱧᱮᱞ ᱴᱷᱤᱠ ᱢᱮ, ᱵᱟᱢ ᱧᱮᱞ ᱴᱷᱤᱠᱟ, ᱪᱟᱵᱟᱭᱮᱱᱟ᱾ ᱠᱤᱱᱛᱩ ᱟᱢ ᱫᱚ ᱵᱟᱝ, ᱟᱢ ᱫᱚ ᱢᱩᱫᱽᱫᱟ ᱢᱤᱫ ᱫᱚᱢ, ᱯᱮ ᱫᱚᱢ, ᱯᱩᱱ ᱫᱚᱢ, ᱢᱚᱬᱮ ᱫᱚᱢ, ᱡᱮ ᱢᱟ ᱱᱚᱰᱮ ᱚᱛᱟᱭ ᱢᱮ, ᱱᱤᱭᱟᱹ ᱱᱚᱣᱟ ᱚᱞᱚᱜ ᱵᱟᱢ ᱵᱟᱲᱟᱭ ᱠᱷᱟᱡ, ᱟᱨ ᱚᱞᱚᱜ ᱮᱢ ᱵᱟᱲᱟᱭ ᱠᱷᱟᱡ ᱢᱟᱭ ᱞᱟᱹᱭᱟᱢ ᱠᱟᱱ, ᱢᱤᱫ ᱫᱚᱢ ᱨᱮᱜᱮᱢ ᱪᱮᱫ ᱫᱟᱲᱮᱭᱟᱜᱼᱟ᱾ ᱟᱪᱪᱷᱟ, ᱟᱹᱰᱤ ᱢᱚᱡᱽ ᱵᱩᱡᱷᱟᱹᱣ ᱮᱱᱟ᱾ ᱵᱟᱨᱦᱮ ᱫᱩᱱᱤᱭᱟᱹ ᱨᱮᱱ ᱦᱚᱲ ᱛᱚᱵᱮ ᱞᱟᱹᱭ ᱠᱟᱱ, ᱟᱢ ᱢᱟ ᱯᱷᱮᱥ ᱴᱩ ᱯᱷᱮᱥ ᱤᱧ ᱞᱟᱹᱭᱟᱫ ᱢᱮ, ᱴᱷᱤᱠ ᱜᱮᱭᱟ? ᱦᱮᱸ, ᱦᱮᱸ᱾ ᱛᱚ ᱩᱱᱠᱩ ᱟᱢ ᱤᱧ ᱢᱟᱱᱮ ᱱᱤᱡᱮᱨ ᱚᱲᱟᱜ ᱥᱩᱨ ᱨᱮ ᱞᱮᱠᱟ ᱢᱮᱱᱟᱜ ᱠᱚ ᱚᱱᱠᱟᱧ ᱞᱟᱹᱭ ᱠᱟᱱᱟ ᱥᱮ ᱵᱟᱝ? ᱦᱮᱸ, ᱦᱮᱸ, ᱚᱵᱚᱥᱥᱳᱭ᱾ ᱟᱢᱟᱜ ᱵᱷᱤᱰᱤᱭᱳ ᱱᱚᱜᱼᱚᱭ ᱠᱚᱭᱮᱠ ᱫᱤᱱ ᱠᱷᱚᱱ ᱧᱮᱞ ᱫᱟ, ᱡᱮᱢᱚᱱ ᱩᱱᱤ ᱯᱟᱠᱩᱲ ᱨᱮᱱ ᱠᱚᱲᱟ ᱦᱚᱸᱢ ᱞᱟᱹᱭ ᱫᱮᱭᱟ, ᱵᱤᱦᱟᱨ ᱨᱮᱱ ᱠᱚᱲᱟ ᱦᱚᱸᱢ ᱞᱟᱹᱭ ᱫᱮᱭᱟ, ᱛᱟᱨᱯᱚᱨᱮ ᱟᱞᱮ ᱜᱟᱡᱚᱞ ᱨᱮᱱᱮᱢ ᱞᱟᱹᱭ ᱫᱮᱭᱟ, ᱛᱟᱨᱯᱚᱨᱮ ᱚᱱᱮ ᱪᱮᱫ ᱠᱚ ᱢᱮᱛᱟᱜᱼᱟ, ᱵᱮᱜᱩᱱᱵᱟᱲᱤ ᱨᱮᱱ ᱠᱩᱲᱤ ᱜᱤᱫᱽᱨᱟᱹᱢ ᱞᱟᱹᱭ ᱫᱮᱭᱟ᱾ ᱚᱱᱟ ᱠᱚ ᱧᱮᱞ ᱠᱟᱛᱮᱧ ᱵᱩᱡᱷᱟᱹᱣ ᱠᱮᱫᱟ ᱤᱧ᱾ ᱟᱨ ᱫᱚᱠᱠᱷᱤᱱ ᱫᱤᱱᱟᱡᱽᱯᱩᱨ ᱨᱮ ᱢᱤᱫᱴᱮᱱ ᱠᱚᱲᱟ ᱦᱚᱸᱢ ᱞᱟᱹᱭ ᱫᱮᱭᱟ, ᱚᱱᱟ ᱠᱚ ᱡᱚᱛᱚ ᱫᱤᱱᱟᱹᱢᱤᱧ ᱧᱮᱞᱮᱫ ᱛᱟᱢᱟ ᱞᱟᱭᱤᱵᱷ ᱨᱮ᱾ ᱱᱚᱜᱼᱚᱭ ᱡᱮᱢᱚᱱ ᱫᱩᱵᱟᱭ ᱨᱮ ᱢᱮᱱᱟᱭ ᱩᱱᱤ ᱠᱚᱲᱟ ᱥᱮ ᱢᱤᱫᱴᱮᱱ ᱢᱟᱞᱚᱭᱮᱥᱤᱭᱟ ᱨᱮ, ᱩᱱᱠᱩ ᱠᱚᱣᱟᱜ ᱦᱚᱸᱢ ᱠᱚᱨᱟᱣ ᱠᱮᱫᱟ᱾ ᱟᱨ ᱤᱧ ᱥᱟᱢᱟᱝ ᱨᱮ ᱟᱭᱢᱟ ᱰᱷᱮᱨ ᱯᱷᱳᱱ ᱦᱮᱡ ᱮᱱ ᱛᱟᱢᱟ, ᱤᱱᱟᱹ ᱛᱮᱜᱮᱧ ᱵᱩᱡᱷᱟᱹᱣ ᱠᱮᱫᱟ ᱵᱟᱝ, ᱱᱚᱣᱟ ᱨᱮᱱ ᱟᱢ ᱫᱚ ᱛᱤᱡᱩ ᱠᱟᱱ ᱛᱟᱞᱟᱝᱟ᱾ ᱮᱠ ᱱᱚᱢᱵᱚᱨ, ᱢᱟᱱᱮ ᱵᱷᱤᱛᱨᱤ ᱠᱷᱚᱱ ᱮᱢ ᱵᱩᱡᱷᱟᱹᱣ ᱫᱟᱲᱮᱭᱟᱜ ᱠᱟᱱᱟ᱾ ᱟᱪᱪᱷᱟ, ᱚᱱᱟ ᱢᱟ ᱦᱩᱭᱮᱱ᱾ ᱤᱧ ᱴᱷᱮᱱ ᱡᱮ ᱱᱚᱜᱼᱚᱭ ᱟᱢᱟᱜ ᱡᱮᱴᱟ ᱥᱚᱢᱚᱥᱥᱟ ᱱᱤᱭᱮ ᱞᱮᱢ ᱦᱮᱡ ᱞᱮᱱ, ᱛᱚ ᱥᱚᱢᱟᱫᱷᱟᱱ ᱮᱱ ᱛᱟᱢᱟ? ᱦᱮᱸ, ᱮᱠᱫᱚᱢ ᱱᱚᱣᱟ ᱨᱮᱭᱟᱜ ᱫᱚ ᱢᱟᱱᱮ ᱤᱭᱟᱹ ᱵᱟᱝ ᱧᱟᱢ ᱠᱟᱱ ᱛᱤᱧᱟᱹ᱾ ᱠᱚᱱᱴᱮᱱᱴ ᱢᱚᱱᱤᱴᱚᱨ ᱵᱟ ᱤᱭᱟᱹ ᱢᱚᱱᱤᱴᱚᱨ ᱵᱟᱝ ᱧᱟᱢ ᱠᱟᱱᱟ᱾ ᱟᱪᱪᱷᱟ, ᱡᱚᱛᱚ ᱞᱮᱠᱟ ᱧᱩᱛᱩᱢ ᱯᱟᱥᱮ ᱩᱱᱟᱹᱜ ᱜᱟᱱ ᱵᱟᱹᱧ ᱵᱟᱲᱟᱭ ᱠᱟᱱ ᱛᱟᱵᱚᱱᱟ, ᱚᱞᱚᱜ ᱯᱟᱲᱦᱟᱜ ᱵᱟᱹᱧ ᱵᱟᱲᱟᱭᱟ᱾ ᱧᱟᱢᱚᱜ᱾ ᱯᱚᱭᱥᱟ ᱧᱟᱢᱚᱜ, ᱠᱤᱱᱛᱩ ᱦᱟᱱᱟ ᱴᱟᱜ ᱚᱠᱟᱴᱟᱜ ᱧᱟᱢ ᱠᱟᱜ, ᱚᱱᱟ ᱦᱚᱸ ᱡᱚᱛᱚ ᱵᱟᱠᱚ ᱞᱟᱹᱭ ᱠᱟᱣᱫᱤᱧᱟ ᱡᱮ ᱛᱤᱱᱟᱹᱜ ᱫᱚᱢᱮᱢ ᱧᱟᱢ ᱠᱟᱫᱟ᱾ ᱦᱮᱸ᱾ ᱟᱨ ᱞᱟᱹᱭ ᱟᱠᱚ ᱢᱤᱫ ᱫᱚᱢᱮᱢ ᱧᱟᱢ ᱠᱟᱫᱟ, ᱱᱚᱜᱼᱚᱭ ᱦᱟᱸᱜ ᱵᱚᱞᱚᱜ ᱛᱟᱢᱟ ᱟᱨᱦᱚᱸ, ᱱᱚᱝᱠᱟ ᱠᱚ ᱞᱟᱹᱭ ᱠᱟᱣᱫᱤᱧᱟ᱾ ᱢᱟᱱᱮ ᱢᱚᱱ ᱠᱷᱚᱱ ᱢᱳᱴᱤᱵᱷᱮᱴ ᱠᱚ ᱦᱚᱪᱚ ᱠᱮᱫ ᱛᱟᱢᱟ᱾ ᱦᱮᱸ, ᱠᱤᱱᱛᱩ ᱱᱤᱛᱚᱜ ᱧᱮᱞ ᱠᱮᱫᱟ ᱤᱧ ᱡᱮ ᱵᱚᱞᱮ ᱯᱟᱸᱪ ᱫᱚᱢᱤᱧ ᱧᱟᱢ ᱠᱟᱫᱟ ᱤᱧ ᱯᱷᱮᱥᱵᱩᱠ ᱨᱮ, ᱟᱨ ᱟᱭᱢᱟ ᱫᱤᱱ ᱦᱚᱸ ᱵᱟᱝ ᱦᱩᱭ ᱠᱟᱱ ᱛᱤᱧᱟ᱾ ᱦᱮᱸ, ᱟᱭᱢᱟ ᱯᱚᱭᱥᱟ ᱜᱮᱢ ᱧᱟᱢ ᱟᱭᱢᱟ ᱯᱚᱭᱥᱟ ᱜᱤᱧ ᱧᱟᱢ ᱠᱮᱫᱟ᱾ ᱟᱫᱚ ᱟᱯᱮ ᱦᱚᱸ ᱠᱟᱹᱢᱤ ᱯᱮ, ᱟᱨ ᱚᱠᱚᱭ ᱠᱚᱣᱟᱜ ᱥᱚᱢᱚᱥᱥᱟ ᱢᱮᱱᱟᱜ ᱛᱟᱯᱮᱭᱟ, ᱱᱚᱣᱟ ᱨᱮ ᱞᱟᱜᱟᱣ ᱛᱟᱦᱮᱱ ᱯᱮ, ᱟᱞᱚ ᱯᱮ ᱞᱟᱡᱟᱜᱼᱟ, ᱵᱷᱤᱰᱤᱭᱳ ᱵᱮᱱᱟᱣ ᱟᱞᱚ ᱯᱮ ᱞᱟᱡᱟᱜᱼᱟ᱾ ᱦᱚᱲ ᱥᱟᱢᱟᱝ ᱨᱮᱦᱚᱸ ᱵᱷᱤᱰᱤᱭᱳᱭ ᱯᱮ, ᱦᱚᱲ ᱫᱚᱠᱚ ᱢᱮᱱ ᱜᱮᱭᱟ ᱡᱮ ᱪᱮᱫ ᱞᱮᱠᱟ ᱵᱷᱤᱰᱤᱭᱳ ᱵᱟᱲᱟᱭ ᱞᱮᱭᱟᱭ᱾ ᱟᱨ ᱡᱮᱢᱚᱱ ᱟᱞᱮ ᱠᱚᱨᱮᱱ ᱢᱤᱫ ᱵᱟᱨᱭᱟ ᱮᱠᱴᱟᱨ ᱠᱚ ᱢᱮᱱᱟᱜ ᱠᱚᱣᱟ ᱥᱮ ᱡᱟᱦᱟᱸᱭ ᱜᱮ ᱵᱚᱞᱮ ᱠᱚ ᱢᱮᱱᱟ, "ᱟᱞᱚᱢ ᱵᱷᱤᱰᱤᱭᱳᱧᱟ ᱤᱧ ᱫᱚ ᱦᱟᱱᱠᱟ ᱱᱚᱝᱠᱟ᱾" ᱠᱤᱱᱛᱩ ᱤᱧ ᱫᱚᱧ ᱢᱮᱱᱟ, ᱵᱷᱤᱰᱤᱭᱳᱭᱮᱢ ᱟᱨ ᱵᱷᱤᱰᱤᱭᱳ ᱯᱮ, ᱟᱨ ᱟᱯᱮ ᱦᱚᱸ ᱟᱲᱟᱜ ᱯᱮ, ᱡᱚᱛᱚ ᱦᱚᱲ ᱜᱮ ᱯᱚᱭᱥᱟ ᱵᱚᱱ ᱠᱟᱢᱟᱣᱟ᱾ ᱱᱚᱣᱟ ᱯᱚᱭᱥᱟ ᱢᱮᱱᱟᱜ ᱫᱚ ᱱᱚᱣᱟ ᱫᱚ ᱪᱮᱫ? ᱱᱚᱣᱟ ᱯᱚᱭᱥᱟ ᱫᱚ ᱮᱴᱟᱜ ᱦᱚᱲᱮ ᱮᱢᱟᱢ ᱠᱟᱱᱟ, ᱦᱟᱱᱛᱮ ᱟᱢ ᱫᱚ ᱯᱷᱮᱥᱵᱩᱠ ᱠᱷᱚᱱ ᱧᱟᱢ ᱮᱫᱟ, ᱪᱮᱫᱟᱜ ᱵᱟᱢ ᱠᱟᱢᱟᱣᱟ? ᱠᱟᱢᱟᱣᱟ᱾ ᱠᱟᱢᱟᱣ ᱢᱮ᱾ ᱡᱟᱦᱟᱸᱭ ᱨᱮᱡ ᱠᱟᱛᱮ ᱛᱚ ᱵᱟᱢ ᱪᱟᱞᱟᱜ ᱠᱟᱱᱟ᱾ ᱵᱟᱝ, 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 ᱵᱟᱝ᱾ ᱱᱚᱣᱟ ᱫᱚ ᱥᱟᱢᱟᱱᱱᱚ ᱡᱩᱫᱤ ᱵᱷᱤᱰᱤᱭᱳ ᱟᱲᱟᱜ ᱛᱮ ᱢᱟᱥ ᱨᱮ ᱟᱢ 6, 7 ᱦᱟᱡᱟᱨ, 8 ᱦᱟᱡᱟᱨ, 10 ᱦᱟᱡᱟᱨ ᱴᱟᱠᱟᱢ ᱠᱟᱢᱟᱣ ᱫᱟᱲᱮᱭᱟᱜᱼᱟ᱾ ᱟᱢᱟᱜ ᱪᱮᱛᱟᱱ 21 ᱦᱟᱡᱟᱨ᱾ ᱦᱮᱸ? ᱛᱟᱦᱚᱞᱮ ᱫᱚ ᱪᱮᱫᱟᱜ ᱵᱟᱯᱮ ᱠᱟᱹᱢᱤᱭᱟ? ᱟᱢ ᱞᱮᱠᱟᱱ ᱦᱚᱲ ᱡᱩᱫᱤ 21 ᱦᱟᱡᱟᱨ, 30 ᱦᱟᱡᱟᱨ ᱴᱟᱠᱟ ᱢᱟᱱᱛᱷᱞᱤ ᱡᱩᱫᱤ ᱦᱤᱡᱩᱜ ᱠᱟᱱ ᱠᱷᱟᱡ, ᱦᱮᱸ, ᱛᱚ ᱡᱟᱦᱟᱸᱭ ᱡᱩᱫᱤ ᱟᱢ ᱠᱷᱚᱡ ᱦᱚᱸ ᱡᱟᱹᱥᱛᱤ ᱵᱷᱤᱭᱩᱡᱽ ᱪᱟᱞᱟᱜ ᱠᱟᱱ ᱛᱟᱠᱚ, ᱩᱱᱠᱩ ᱛᱤᱱᱟᱹᱜ ᱠᱚ ᱠᱟᱢᱟᱣ ᱫᱟᱲᱮᱭᱟᱜᱼᱟ? ᱩᱱᱠᱩ ᱫᱚ ᱟᱨ ᱰᱷᱮᱨ ᱠᱚ ᱠᱟᱢᱟᱣᱟ᱾ ᱤᱧᱟᱹᱜ ᱢᱟ ᱩᱱᱟᱹᱜ ᱵᱷᱤᱭᱩᱡᱽ ᱦᱚᱸ ᱵᱟᱝ ᱪᱟᱞᱟᱣ ᱠᱟᱱ᱾ ᱤᱧ ᱡᱮᱢᱚᱱ ᱢᱤᱫᱴᱮᱡ ᱜᱤᱫᱽᱨᱟᱹ, ᱩᱱᱤ ᱨᱟᱡᱮᱥ ᱥᱮ ᱪᱮᱫ ᱞᱮᱠᱟ ᱢᱮᱛᱟᱭ ᱠᱟᱱᱟ, ᱨᱟᱡᱮᱥ, ᱪᱮᱫ ᱞᱮᱠᱟ ᱪᱚ ᱧᱩᱛᱩᱢ ᱢᱟᱨᱰᱤ ᱠᱚᱨᱟ ᱥᱮ ᱪᱮᱫ ᱞᱮᱠᱟ ᱪᱚ ᱟᱢ ᱴᱷᱮᱱ ᱦᱮᱡ ᱞᱮᱱᱟ᱾ ᱦᱮᱸ᱾ ᱩᱱᱤᱭᱟᱜ ᱵᱷᱤᱭᱩᱡᱽ ᱤᱧ ᱧᱮᱞ ᱠᱮᱫᱟ, ᱤᱧᱟᱹᱜ ᱠᱷᱚᱱ ᱫᱚ ᱰᱷᱮᱨ ᱰᱚᱵᱚᱞ ᱰᱚᱵᱚᱞ ᱵᱷᱤᱭᱩᱡᱽ ᱠᱟᱱ ᱛᱟᱭᱟ᱾ ᱠᱤᱱᱛᱩ ᱩᱱᱤ 1 ᱴᱟᱠᱟ ᱦᱚᱸ ᱵᱟᱭ ᱠᱟᱢᱟᱣ ᱫᱟᱲᱮ ᱠᱟᱣᱫᱟ᱾ ᱠᱤᱪᱷᱩ ᱵᱷᱩᱞ ᱞᱮᱱᱟ ᱛᱟᱭᱟ᱾ ᱦᱮᱸ, ᱵᱷᱩᱞ ᱢᱟᱱᱮ ᱯᱩᱨᱟᱹ ᱵᱷᱩᱞ᱾ ᱟᱢ ᱩᱱ ᱦᱤᱞᱳᱜ ᱪᱮᱱᱮᱞ ᱮᱢ ᱧᱮᱞ ᱠᱮᱫ ᱛᱟᱭᱟ, ᱚᱱᱟ ᱵᱷᱤᱰᱤᱭᱳ ᱵᱮᱱᱟᱣ ᱠᱮᱫ ᱛᱟᱭᱟ, ᱚᱱᱟ ᱦᱚᱸᱧ ᱧᱮᱞ ᱠᱮᱫᱟ᱾ ᱪᱮᱫᱟᱜ ᱡᱮ ᱩᱱᱤ ᱮᱴᱟᱜ ᱮᱴᱟᱜ ᱞᱮᱠᱟ ᱥᱮᱴᱟᱯ ᱠᱟᱫ ᱛᱟᱭᱟ, ᱚᱱᱟ ᱛᱮᱜᱮ ᱩᱱᱤᱭᱟᱜ ᱫᱚ ᱯᱚᱭᱥᱟ ᱵᱟᱝ ᱵᱚᱞᱚ ᱠᱟᱱᱟ᱾ ᱟᱨ ᱤᱧ ᱴᱷᱮᱱ ᱦᱮᱡ ᱞᱮᱱ, ᱤᱧ ᱢᱮᱛᱟ ᱫᱮ ᱚᱱᱟ ᱠᱚ ᱚᱪᱚᱜ ᱢᱮ᱾ ᱟᱫᱚ ᱱᱤᱛᱚᱜ ᱤᱧ ᱞᱟᱹᱭ ᱢᱟ, ᱟᱢ ᱡᱩᱫᱤ ᱠᱟᱛᱷᱟ ᱵᱟᱢ ᱟᱸᱡᱚᱢ ᱠᱷᱟᱱ, ᱚᱱᱟ ᱫᱚ ᱮᱱᱛᱮ ᱟᱢᱟᱜ ᱵᱮᱠᱛᱤᱜᱚᱛᱚ ᱵᱮᱯᱟᱨ ᱠᱟᱱᱟ᱾ ᱥᱮ ᱪᱮᱫ ᱵᱟᱹᱲᱤᱡ? ᱮᱠᱫᱚᱢ ᱨᱟᱭᱤᱴ, ᱨᱟᱭᱤᱴ, ᱨᱟᱭᱤᱴ᱾ ᱟᱢ ᱪᱮᱫ ᱞᱮᱠᱟᱢ ᱢᱮᱛᱟ ᱫᱤᱧᱟ, ᱤᱧ ᱚᱱᱟ ᱜᱟᱭᱤᱰᱞᱟᱭᱤᱱ ᱯᱟᱸᱡᱟᱭ ᱛᱮᱜᱮ ᱦᱩᱭᱩᱜ ᱛᱤᱧᱟ᱾ ᱯᱚᱭᱥᱟ ᱡᱩᱫᱤᱧ ᱠᱟᱢᱟᱣ ᱠᱷᱟᱱ, ᱤᱧᱟᱹᱜ ᱯᱷᱮᱥᱵᱩᱠ ᱨᱮ ᱱᱩᱱᱟᱹᱜ ᱞᱟᱹᱴᱩ ᱤᱧᱟᱹᱜ ᱵᱚᱞᱮ ᱤᱥᱩ ᱦᱮᱡ ᱞᱮᱱᱟ, ᱚᱱᱟ ᱤᱥᱩ ᱡᱩᱫᱤ ᱛᱤᱦᱤᱧ ᱟᱢ ᱴᱷᱮᱱ ᱵᱟᱹᱧ ᱦᱮᱡ ᱞᱮᱱ ᱠᱷᱟᱡ, ᱠᱚᱭᱮᱠ ᱫᱤᱱ ᱨᱮᱜᱮ ᱤᱧᱟᱹᱜ ᱫᱚ ᱵᱚᱱᱫ ᱠᱚᱜᱼᱟ᱾ ᱪᱮᱱᱮᱞ ᱵᱚᱱᱫ᱾ ᱵᱚᱱᱫ ᱩᱛᱟᱹᱨ ᱠᱚᱜᱼᱟ᱾ ᱟᱫᱚ ᱚᱱᱮ ᱠᱚ ᱢᱮᱱᱟ, ᱚᱠᱚᱭᱴᱟᱜ ᱵᱚᱭᱦᱟ ᱡᱮ ᱠᱚᱢᱮᱱᱴ ᱟᱫ ᱢᱮᱭᱟ, ᱦᱮᱸ, ᱩᱱᱤ ᱦᱚᱸ ᱟᱹᱰᱤ ᱢᱟᱨᱟᱝ ᱞᱟᱹᱠᱤ ᱥᱟᱨᱦᱟᱣ ᱮᱢ᱾ ᱦᱮᱸ, ᱟᱹᱰᱤ ᱡᱳᱨᱤᱧ ᱥᱟᱨᱦᱟᱣᱮᱭᱟ᱾ ᱩᱱᱤ ᱜᱮ ᱢᱮᱛᱟᱣ ᱫᱤᱧᱟ, "ᱫᱟᱫᱟ, ᱟᱢ ᱱᱤᱭᱟᱹ ᱠᱚ ᱵᱷᱤᱰᱤᱭᱳᱢ ᱟᱲᱟᱜ ᱫᱟ, ᱞᱟᱹᱴᱩ ᱞᱟᱹᱴᱩ ᱵᱷᱤᱰᱤᱭᱳ, ᱱᱚᱣᱟ ᱠᱚᱫᱚ ᱠᱚᱯᱤᱨᱟᱭᱤᱴ ᱦᱮᱡ ᱟᱢᱟ, ᱤᱱᱠᱟ ᱤᱱᱠᱟ ᱛᱮᱜᱮ ᱤᱥᱩ ᱦᱮᱡ ᱟᱢᱟ, ᱱᱚᱣᱟ ᱟᱢᱟᱜ ᱯᱷᱮᱥᱵᱩᱠ ᱮᱠᱟᱣᱩᱱᱴ ᱫᱚ ᱵᱚᱱᱫᱚᱜ ᱛᱟᱢᱟ᱾" ᱤᱧ ᱟᱹᱰᱤ ᱟᱹᱰᱤ ᱪᱤᱱᱛᱟᱹ ᱨᱤᱧ ᱯᱟᱲᱟᱣ ᱮᱱᱟ ᱩᱱᱤᱭᱟᱜ ᱠᱟᱛᱷᱟ ᱟᱸᱡᱚᱢ ᱠᱟᱛᱮ᱾ ᱛᱟᱨᱯᱚᱨᱮ ᱟᱢ ᱥᱚᱸᱜᱮᱧ ᱡᱳᱜᱟᱡᱳᱜᱽ ᱠᱮᱫᱟ, ᱵᱟ ᱨᱟᱡᱤᱵ ᱤᱧ ᱢᱮᱛᱟ ᱫᱮᱭᱟ, ᱤᱧ ᱫᱚ, "ᱨᱟᱡᱤᱵ, ᱞᱟᱹᱭ ᱢᱮᱥᱮ, ᱱᱚᱣᱟ ᱠᱚᱨᱮ ᱟᱵᱚ ᱥᱮᱫ, ᱢᱟᱱᱮ, ᱯᱷᱮᱥᱵᱩᱠ ᱚᱠᱚᱭ ᱢᱚᱡᱽ ᱛᱮᱠᱚ ᱡᱩᱛ ᱫᱟᱲᱮᱭᱟᱜ ᱠᱟᱱᱟ?" ᱩᱱᱤ ᱞᱟᱹᱭ ᱫᱟ, "ᱱᱤᱭᱟᱹ ᱠᱚᱨᱮ ᱦᱚᱸ ᱢᱤᱫᱴᱮᱡ ᱡᱩᱛ ᱵᱟᱲᱟᱭ ᱜᱮᱭᱟ, ᱜᱚᱰᱟᱱ ᱥᱮᱱᱤᱡ ᱠᱚᱲᱟ, ᱤᱭᱟᱹ ᱵᱟᱝ, ᱜᱚᱰᱟᱱ ᱵᱟᱸᱫᱚᱨᱟᱱᱤ ᱯᱟᱥᱮᱡ ᱞᱟᱹᱭ ᱫᱤᱧᱟ᱾ ᱟᱫᱚ ᱩᱱᱤ ᱫᱚ ᱩᱱᱟᱹᱜ ᱢᱚᱡᱽ ᱫᱚ ᱵᱟᱲᱟᱭᱟ ᱥᱮ ᱵᱟᱝ, ᱟᱢ ᱫᱚ ᱛᱟᱦᱚᱞᱮ ᱤᱭᱟᱹ ᱡᱤᱛᱤᱱ ᱥᱚᱸᱜᱮ ᱜᱮ ᱡᱳᱜᱟᱡᱳᱜᱽ ᱢᱮ᱾" ᱛᱟᱦᱚᱞᱮ ᱢᱮᱛᱟ ᱫᱮᱭᱟ, "ᱡᱤᱛᱤᱱ ᱢᱟ ᱱᱟᱢᱵᱟᱨ ᱵᱟᱹᱧ ᱵᱟᱲᱟᱭ ᱛᱟᱭ᱾" ᱛᱟᱦᱚᱞᱮ ᱱᱟᱢᱵᱟᱨ ᱮᱢᱟᱫᱤᱧᱟ ᱨᱟᱡᱤᱵ ᱜᱮ, ᱟᱵᱚᱨᱮᱱ ᱨᱟᱡᱤᱵ ᱥᱤᱝᱜᱟᱨ ᱜᱮ᱾ ᱧᱩᱛᱩᱢ ᱮᱢᱟᱫᱤᱧᱟ, ᱱᱟᱢᱵᱟᱨ ᱮᱢᱟᱫᱤᱧᱟ᱾ ᱟᱨ ᱱᱟᱢᱵᱟᱨ ᱮᱢᱟᱫᱤᱧ ᱠᱷᱟᱱ ᱟᱢ ᱴᱷᱮᱱ ᱯᱷᱳᱱ ᱠᱮᱫᱟ ᱟᱨ ᱟᱢ ᱥᱚᱸᱜᱮ ᱡᱳᱜᱟᱡᱳᱜᱽ ᱦᱩᱭᱮᱱ ᱛᱤᱧᱟ᱾ ᱟᱨ ᱛᱤᱦᱤᱧ ᱱᱩᱱᱟᱹᱜ ᱞᱟᱹᱴᱩ ᱢᱚᱡᱽ ᱠᱟᱹᱢᱤ ᱦᱩᱭᱱᱟ ᱵᱚᱞᱮ, ᱟᱹᱰᱤ ᱨᱟᱹᱥᱠᱟᱹᱧ ᱟᱹᱭᱠᱟᱹᱣ ᱫᱟ᱾ ᱢᱟᱱᱮ ᱱᱤᱛᱚᱜ, ᱢᱟᱱᱮ ᱱᱤᱛᱚᱜ ᱡᱟᱦᱟᱸ ᱞᱮᱠᱟᱱᱟᱜ, ᱢᱟᱱᱮ ᱟᱯᱞᱳᱰ ᱨᱮᱦᱚᱸ ᱵᱟᱧᱪᱟᱣ ᱨᱮᱭᱟᱜ ᱩᱯᱟᱹᱭ ᱦᱮᱸ, ᱢᱤᱫᱴᱮᱱ ᱰᱟᱦᱟᱨ ᱫᱚ ᱵᱚᱞᱮ ᱵᱟᱧᱪᱟᱣ ᱨᱮᱭᱟᱜ ᱢᱮᱱᱟᱜ ᱛᱤᱧᱟ ᱡᱮ ᱠᱚᱯᱤᱨᱟᱭᱤᱴ ᱵᱟᱝ ᱦᱤᱡᱩᱜ ᱛᱤᱧᱟ᱾ ᱮᱴᱟᱜ ᱤᱥᱩ ᱦᱤᱡᱩᱜᱼᱟ ᱥᱮ ᱪᱮᱫ, ᱚᱱᱟ ᱫᱚ ᱵᱟᱹᱧ ᱞᱟᱹᱭ ᱫᱟᱲᱮᱭᱟᱜ ᱠᱟᱱᱟ᱾ ᱱᱤᱛᱚᱜ ᱢᱮᱱᱛᱮ ᱠᱚᱱᱴᱨᱳᱵᱷᱟᱨᱥᱤ ᱤᱥᱩ ᱫᱚ ᱟᱞᱟᱫᱟ ᱠᱟᱱᱟ᱾ ᱦᱮᱸ᱾ ᱠᱤᱱᱛᱩ ᱡᱮ ᱯᱷᱮᱥᱵᱩᱠ ᱫᱩᱱᱤᱭᱟᱹ ᱨᱮ ᱡᱟᱦᱟᱱᱟᱜ ᱯᱨᱚᱵᱞᱮᱢ ᱦᱤᱡᱩᱜ ᱛᱟᱭᱟ, ᱚᱱᱟ ᱠᱷᱚᱱ ᱵᱟᱧᱪᱟᱣ ᱡᱤᱱᱤᱥ ᱫᱚ ᱛᱮᱦᱮᱧ ᱤᱧ ᱢᱩᱞ ᱢᱚᱱᱛᱨᱚᱧ ᱞᱟᱹᱭ ᱟᱫᱮᱭᱟ᱾ ᱮᱠᱫᱚᱢ, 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 ᱟᱹᱰᱤ ᱢᱚᱡᱽ᱾ ᱦᱚᱲ ᱛᱮ ᱥᱮᱫᱟᱭ ᱵᱚᱱ ᱢᱮᱛᱟᱜ ᱠᱟᱱ ᱛᱟᱦᱮᱱᱟ ᱚᱡᱷᱟ, ᱜᱩᱨᱩ ᱡᱮ ᱥᱤᱥᱥᱚ ᱠᱚ ᱞᱟᱹᱭ ᱠᱚᱣᱟ᱾ ᱤᱧ ᱫᱚ ᱢᱟᱱᱮ ᱠᱚ ᱢᱮᱱᱟ, ᱜᱮᱨᱮᱱᱴᱤ ᱞᱟᱹᱭ ᱩᱛᱟᱹᱨᱟᱭ ᱠᱟᱱᱟ ᱡᱮ ᱱᱚᱰᱮ ᱢᱚᱛᱟ ᱞᱮᱠᱷᱟᱱ ᱱᱚᱣᱟ ᱫᱚ ᱚᱪᱚᱜᱚᱜᱼᱟ᱾ ᱦᱮᱸ, ᱚᱵᱚᱥᱥᱳᱭ᱾ ᱟᱨ ᱥᱮ ᱩᱠᱩ ᱡᱟᱦᱟᱱ ᱠᱟᱛᱷᱟ ᱵᱟᱝ, ᱵᱟᱝ, ᱵᱟᱝ ᱩᱠᱩᱭᱮᱫᱟ᱾ ᱟᱨᱚ ᱢᱮᱛᱟ ᱫᱤᱧᱟ, ᱱᱤᱛᱚᱜ ᱵᱟᱝ ᱦᱩᱭᱩᱜ ᱠᱟᱱ ᱛᱟᱢᱟ, ᱟᱢ ᱵᱟᱢ ᱦᱮᱡ ᱫᱟᱲᱮᱭᱟᱜᱼᱟ, ᱚᱲᱟᱜ ᱠᱷᱚᱱ ᱯᱷᱳᱱ ᱢᱮ, ᱵᱷᱤᱰᱤᱭᱳ ᱟᱯᱞᱳᱰ ᱵᱟᱢ ᱪᱮᱫ ᱠᱟᱜ ᱠᱷᱟᱱ ᱱᱚᱰᱮᱧ ᱪᱮᱫ ᱟᱢ ᱠᱟᱱᱟ᱾ ᱚᱱᱟ ᱦᱚᱸ ᱡᱚᱛᱚ ᱞᱮᱠᱟᱱᱟᱜ ᱮᱢ ᱞᱟᱹᱭ ᱟᱹᱫᱤᱧᱟ᱾ ᱚᱲᱟᱜ ᱠᱷᱚᱱ ᱵᱟᱢ ᱫᱤᱥᱟᱹᱭ ᱠᱷᱟᱱ ᱟᱨᱚ ᱯᱷᱳᱱ ᱟᱹᱧ ᱢᱮ, ᱚᱸᱰᱮ ᱦᱚᱸᱧ ᱞᱟᱹᱭ ᱟᱢᱟ᱾ ᱚᱱᱟ ᱦᱚᱸ ᱢᱮᱛᱟ ᱫᱤᱧᱟ᱾ ᱟᱨ ᱤᱧᱟᱹᱜ ᱡᱟᱦᱟᱱᱟᱜ ᱚᱦᱚᱝᱠᱟᱨ ᱮᱢ ᱟᱹᱭᱠᱟᱹᱣ ᱞᱮᱫᱟ? ᱵᱟᱝ, ᱵᱟᱝ, ᱚᱦᱚᱝᱠᱟᱨ ᱵᱟᱹᱱᱩᱜᱼᱟ᱾ ᱦᱮᱡ ᱛᱚᱨᱟ ᱠᱷᱚᱱ ᱟᱹᱰᱤ ᱢᱚᱡᱽ ᱥᱚᱱᱢᱟᱱ, ᱯᱮᱲᱟ ᱥᱚᱱᱢᱟᱱᱤᱧ ᱧᱟᱢ ᱠᱮᱫᱟ᱾ ᱱᱚᱝᱠᱟ ᱫᱚ ᱯᱟᱥᱮᱡ ᱡᱚᱛᱚ ᱡᱟᱭᱜᱟ ᱨᱮ ᱵᱟᱭ ᱧᱟᱢᱚᱜᱼᱟ᱾ ᱛᱚᱵᱮ ᱟᱯᱮ ᱚᱲᱟᱜ ᱨᱮᱱ ᱛᱤᱱᱟᱹᱜ ᱦᱚᱲ ᱪᱚ ᱢᱮᱱᱟᱜ ᱠᱚ, ᱡᱚᱛᱚ ᱦᱚᱲ ᱞᱮᱠᱟ ᱠᱚ ᱢᱚᱡᱽ ᱜᱮ ᱰᱚᱵᱚᱜ ᱡᱚᱦᱟᱨ, ᱢᱚᱡᱽ ᱜᱮ ᱪᱟ ᱱᱟᱥᱛᱟ, ᱡᱚᱛᱚ ᱞᱮᱠᱟᱱᱟᱜ ᱠᱚ ᱮᱢᱟᱫᱤᱧᱟ᱾ ᱟᱨ ᱟᱹᱰᱤ ᱢᱚᱡᱽ ᱥᱚᱱᱢᱟᱱ, ᱡᱮ ᱮᱴᱟᱜ ᱮᱴᱟᱜ ᱦᱚᱲ ᱠᱚ ᱦᱤᱡᱩᱜ ᱠᱷᱟᱡ, "ᱦᱳᱭ, ᱱᱩᱠᱩ ᱦᱚᱲ ᱪᱤᱠᱟ ᱞᱟᱹᱜᱤᱫ ᱫᱤᱱᱟᱹᱢ ᱫᱤᱱᱟᱹᱢ ᱠᱚ ᱦᱤᱡᱩᱜ ᱠᱟᱱᱟ ᱥᱮ ᱪᱮᱫ ᱪᱚ?" ᱵᱟᱝ, ᱱᱩᱠᱩ ᱯᱚᱨᱤᱵᱟᱨ ᱨᱮᱫᱚ ᱚᱱᱟ ᱫᱚ ᱵᱟᱹᱱᱩᱜᱼᱟ᱾ ᱩᱥᱟᱹᱫ ᱟᱥᱠᱮᱛ ᱵᱟᱹᱱᱩᱜᱼᱟ, ᱡᱟᱦᱟᱸᱭ ᱜᱮᱢ ᱦᱮᱡ ᱠᱟᱱ ᱵᱟᱹᱵᱩ, ᱢᱚᱡᱽ ᱜᱮ ᱫᱩᱲᱩᱵᱚᱜ ᱢᱮ, ᱪᱮᱫ ᱠᱟᱹᱢᱤ ᱞᱟᱹᱜᱤᱫ ᱪᱮᱫ ᱥᱚᱢᱚᱥᱥᱟ ᱞᱟᱹᱜᱤᱫ ᱮᱢ ᱦᱮᱡ ᱠᱟᱱᱟ, ᱚᱱᱟ ᱡᱩᱫᱤ ᱩᱱᱤ ᱥᱮᱫ ᱠᱷᱚᱱ ᱥᱚᱢᱟᱫᱷᱟᱱᱚᱜ ᱠᱷᱟᱱ ᱩᱱᱠᱩ ᱟᱹᱰᱤ ᱢᱚᱡᱽ ᱠᱚ ᱵᱩᱡᱷᱟᱹᱣ ᱮᱫᱟ᱾ ᱟᱪᱪᱷᱟ, ᱟᱢ ᱟᱞᱮ ᱚᱲᱟᱜ ᱨᱮ ᱢᱟᱱᱮ ᱥᱮᱛᱟᱜ ᱮᱢ ᱵᱚᱞᱚᱭᱮᱱᱟ, ᱛᱤᱱᱟᱹᱜ ᱜᱟᱱ ᱦᱚᱲᱟᱜ ᱢᱟᱱᱮ ᱫᱩᱲᱩᱵ ᱪᱮᱭᱟᱨ ᱮᱢ ᱧᱮᱞ ᱠᱮᱫᱟ? ᱟᱹᱰᱤ ᱰᱷᱮᱨ, ᱵᱟᱦᱨᱮ ᱨᱮ ᱪᱮᱭᱟᱨ ᱢᱟᱥᱮ ᱢᱚᱴᱟᱢᱩᱴᱤ 20ᱴᱤ ᱜᱟᱱ ᱪᱮᱭᱟᱨ ᱫᱚ ᱞᱟᱜᱟᱣ ᱜᱮ ᱢᱮᱱᱟᱜ ᱛᱟᱭᱟ᱾ ᱡᱮ ᱚᱠᱚᱭ ᱢᱟᱱᱮ ᱵᱟᱦᱨᱮ ᱨᱟᱪᱟ ᱨᱮᱠᱚ ᱞᱟᱜᱟᱣ ᱠᱟᱫᱟ ᱥᱚᱵ ᱥᱚᱢᱚᱭ ᱦᱚᱲ ᱦᱤᱡᱩᱜ ᱞᱟᱹᱜᱤᱫ᱾ ᱟᱢ ᱵᱷᱤᱛᱨᱤᱧ ᱟᱹᱜᱩ ᱠᱟᱜ ᱢᱮᱭᱟ᱾ ᱦᱮᱸ, ᱤᱧ ᱫᱚ ᱵᱷᱤᱛᱨᱤ ᱥᱮᱫ ᱨᱮ ᱢᱤᱱᱟᱹᱧᱟ᱾ ᱪᱮᱫᱟᱜ ᱜᱳᱨ ᱫᱟᱫᱟᱣᱟᱜ ᱰᱟᱭᱞᱚᱜ ᱥᱟᱭᱨᱤ, ᱴᱷᱤᱠ ᱜᱮᱭᱟ, ᱤᱧ ᱫᱚ ᱱᱤᱛ ᱠᱷᱚᱡ ᱫᱚ ᱵᱟᱝ, ᱡᱮ ᱠᱟᱹᱴᱤᱡ ᱠᱷᱚᱡ ᱜᱮ ᱠᱩᱥᱤ ᱟᱛᱟᱭ ᱠᱟᱱᱟ ᱟᱨᱤᱧ ᱧᱮᱞᱮᱫ ᱛᱟᱭ ᱛᱟᱦᱮᱱᱟ᱾ ᱟᱨ ᱱᱤᱭᱟᱹ ᱵᱮᱯᱟᱨ ᱛᱮ ᱪᱮᱫ ᱠᱟᱛᱮ ᱫᱚ ᱤᱧ ᱫᱚᱧ ᱵᱟᱲᱟᱭ ᱠᱟᱱ ᱛᱟᱦᱮᱱᱟ, ᱠᱤᱱᱛᱩ ᱥᱳᱥᱟᱞ ᱢᱤᱰᱤᱭᱟ ᱨᱮᱫᱚ ᱵᱟᱹᱧ ᱟᱯᱞᱳᱰ ᱮᱫ ᱠᱟᱱ ᱛᱟᱦᱮᱱᱟ, ᱴᱷᱤᱠ ᱜᱮᱭᱟ? ᱡᱟᱦᱟᱸᱭ ᱠᱚ ᱦᱤᱡᱩᱜ ᱠᱟᱱ ᱛᱟᱦᱮᱱᱟ ᱯᱟᱨᱥᱚᱱᱟᱞ ᱟᱢ ᱞᱮᱠᱟ, ᱥᱮ ᱴᱷᱤᱠ ᱜᱮᱭᱟ, ᱟᱨ ᱛᱤᱦᱤᱧ ᱤᱧ ᱢᱟ ᱢᱟᱱ ᱞᱤᱭᱟ ᱠᱟᱛᱷᱟ ᱠᱟᱛᱷᱟ ᱟᱢᱟᱜ ᱚᱲᱟᱜ ᱠᱷᱚᱡ ᱜᱤᱧ ᱥᱚᱢᱟᱫᱷᱟᱱ ᱠᱮᱫ ᱛᱟᱢ᱾ ᱡᱮ ᱧᱟᱯᱟᱢ ᱪᱮᱫᱟᱜ ᱵᱚᱞᱮ ᱥᱟᱱᱟ ᱠᱮᱫ ᱵᱚᱞᱮ ᱡᱟᱦᱟᱸᱭ ᱚᱞᱚᱜ ᱯᱟᱲᱦᱟᱜ ᱠᱚᱲᱟ ᱜᱤᱫᱽᱨᱟᱹ ᱚᱸᱰᱮᱧ ᱫᱩᱲᱩᱵ ᱞᱮᱠᱚ ᱠᱷᱟᱡ ᱟᱢᱮᱢ ᱞᱟᱹᱭ ᱠᱮᱭᱟ, ᱩᱱᱤ ᱚᱛᱟ ᱤᱫᱤ ᱠᱮᱭᱟ, ᱥᱚᱞᱵᱷ ᱠᱚᱜ ᱛᱤᱧᱟ᱾ ᱠᱤᱱᱛᱩ ᱱᱚᱜᱼᱚᱭ ᱡᱮ ᱞᱟᱝ ᱧᱟᱯᱟᱢᱚᱜᱼᱟ, ᱟᱢᱮᱢ ᱦᱚᱦᱚ ᱟᱹᱫᱤᱧ ᱡᱮ ᱱᱚᱣᱟ ᱠᱟᱛᱷᱟᱢ ᱢᱮᱛᱟ ᱫᱤᱧᱟ, ᱟᱢ ᱡᱟᱦᱟᱸ ᱞᱮᱠᱟ ᱛᱮᱜᱮ ᱦᱤᱡᱩᱜ ᱛᱟᱞᱟᱝ ᱢᱮ, ᱱᱚᱸᱰᱮ ᱠᱷᱚᱱ ᱱᱚᱸᱰᱮ, ᱩᱱᱟᱹᱜ ᱜᱟᱱ ᱫᱚ ᱦᱚᱲ ᱫᱚ ᱵᱟᱭ ᱞᱟᱹᱭ ᱟᱢᱟ, ᱱᱚᱸᱰᱮ ᱯᱷᱮᱰᱚᱜ ᱢᱮ, ᱱᱚᱸᱰᱮ ᱦᱤᱡᱩᱜ ᱢᱮ, ᱱᱚᱸᱰᱮ ᱠᱷᱚᱱ ᱱᱚᱸᱰᱮ, ᱜᱷᱟᱱᱮ ᱜᱷᱟᱱᱮ ᱯᱷᱳᱱ ᱦᱚᱸ ᱵᱟᱭ ᱨᱤᱥᱤᱵᱷ ᱛᱟᱢᱟ, ᱟᱢᱟᱜ ᱥᱚᱢᱚᱥᱥᱟᱢ ᱦᱤᱡᱩᱜ ᱠᱟᱱᱟ᱾ ᱟᱨ ᱱᱚᱸᱰᱮ ᱫᱚ ᱱᱩᱭ ᱫᱚ ᱵᱚᱞᱮ ᱛᱤᱱᱟᱹᱜ ᱫᱚᱢᱤᱧ ᱯᱷᱳᱱ ᱟᱫᱮᱭᱟ ᱥᱮᱛᱟᱜ ᱠᱷᱚᱡ, ᱵᱮᱨᱮᱫ ᱛᱚᱨᱟ ᱠᱷᱚᱡ ᱤᱧ ᱯᱷᱳᱱ ᱟᱫᱮᱭᱟ, 7:30 ᱵᱟᱡᱮ ᱨᱮ ᱯᱨᱚᱛᱷᱚᱢ ᱯᱷᱳᱱ ᱦᱮᱡ ᱮᱱ ᱛᱮ ᱯᱷᱳᱱ ᱟᱫᱮᱭᱟ᱾ ᱟᱡ ᱜᱮ ᱢᱮᱛᱟᱫᱤᱧ ᱛᱟᱦᱮᱱᱟ 3 ᱫᱤᱱ ᱞᱟᱦᱟᱨᱮ ᱡᱮ ᱵᱚᱞᱮ, ᱛᱤᱱ ᱫᱷᱟᱣ ᱜᱮ ᱱᱩᱭ ᱜᱮ ᱢᱮᱛᱟᱫᱤᱧ ᱛᱟᱦᱮᱱᱟ ᱡᱮ ᱟᱢ ᱯᱷᱳᱱ ᱞᱟᱦᱟᱭ ᱢᱮ, ᱚᱠᱟ ᱦᱤᱞᱳᱜ ᱮᱢ ᱦᱤᱡᱩᱜᱼᱟ, ᱤᱧ ᱯᱟᱥᱮ ᱟᱯᱮ ᱥᱮᱫ ᱨᱤᱧ ᱛᱟᱦᱮᱱ, ᱚᱠᱟᱨᱤᱧ ᱛᱟᱦᱮᱱ, ᱞᱟᱹᱭ ᱟᱹᱢᱟᱹᱧ, ᱚᱸᱰᱮ ᱜᱮᱢ ᱦᱤᱡᱩᱜᱼᱟ᱾ ᱛᱟᱦᱞᱮᱧ ᱯᱷᱳᱱ ᱠᱮᱫᱟ, ᱟᱫᱚ ᱢᱮᱱᱫᱟᱹᱧ ᱚᱲᱟᱜ ᱨᱮᱜᱮ ᱢᱤᱱᱟᱹᱧᱟ, ᱢᱟ ᱦᱤᱡᱩᱜ ᱛᱟᱞᱟᱝ ᱢᱮ᱾ ᱯᱨᱚᱛᱷᱚᱢ ᱫᱚᱧ ᱢᱮᱛᱟᱫᱤᱧᱟ ᱵᱟᱠᱷᱟᱡ ᱱᱚᱣᱟ ᱨᱟᱭᱜᱚᱸᱡᱽ, ᱥᱤᱞᱤᱜᱩᱲᱤ ᱢᱳᱲ ᱨᱮ ᱯᱷᱮᱰᱚᱜ ᱢᱮ᱾ ᱛᱟᱨᱯᱚᱨᱮᱧ ᱞᱟᱹᱭ ᱟᱫᱮᱭᱟ ᱵᱟᱝ, ᱤᱧ ᱫᱚ ᱥᱴᱮᱴ ᱵᱟᱥ ᱨᱮᱧ ᱫᱮᱡ ᱠᱟᱱᱟ, ᱰᱟᱭᱨᱮᱠᱴ ᱜᱟᱹᱰᱤ ᱨᱮ᱾ ᱟᱫᱚ ᱢᱮᱛᱟᱫᱤᱧᱟ ᱡᱮ ᱱᱟᱜᱚᱨ ᱨᱮ ᱯᱷᱮᱰᱚᱜ ᱢᱮ᱾ ᱟᱨ ᱱᱟᱜᱚᱨ ᱠᱷᱚᱡ ᱤᱧ ᱴᱳᱴᱳᱧ ᱥᱟᱵ ᱟᱫᱮᱭᱟ, ᱚᱱᱟ ᱦᱚᱸᱭ ᱜᱟᱞᱢᱟᱨᱟᱣ ᱠᱮᱫᱟ ᱟᱡ ᱜᱮ ᱯᱷᱳᱱ ᱛᱮ᱾ ᱟᱨ ᱥᱟᱵ ᱟᱫᱤᱧᱟ, ᱱᱚᱸᱰᱮ ᱫᱷᱟᱹᱵᱤᱡ ᱟᱡ ᱠᱚ ᱛᱮᱠᱚ ᱟᱹᱜᱩ ᱦᱚᱴᱚ ᱠᱟᱫᱤᱧᱟ᱾ ᱟᱪᱪᱷᱟ, ᱜᱳᱨ ᱫᱟ, ᱢᱤᱫᱴᱮᱱ ᱠᱩᱥᱪᱮᱱ ᱠᱩᱞᱤ, ᱱᱤᱛᱚᱜ ᱡᱟᱦᱟᱸᱭ ᱡᱩᱫᱤ ᱠᱚ ᱠᱚᱱᱴᱮᱠᱴ ᱠᱷᱟᱡ ᱤᱧ ᱥᱟᱞᱟᱜ, ᱢᱟᱱᱮ ᱡᱳᱜᱟᱡᱳᱜᱽ ᱠᱷᱟᱡ, ᱴᱷᱤᱠ ᱜᱮᱭᱟ, ᱡᱮ ᱤᱧ ᱟᱨᱠᱤ ᱢᱟᱱᱮᱧ ᱵᱩᱡᱷᱟᱹᱣ ᱦᱚᱪᱚ ᱫᱟᱲᱮ ᱠᱚᱣᱟ ᱥᱮ ᱵᱟᱝ? ᱚᱵᱚᱥᱥᱳᱭ, ᱮᱠᱫᱚᱢᱮᱢ ᱵᱩᱡᱷᱟᱹᱣ ᱦᱚᱪᱚ ᱫᱟᱲᱮ ᱠᱚᱣᱟ᱾ ᱟᱨ ᱪᱮᱫ ᱦᱚᱪᱚ ᱠᱚᱣᱟᱢ, ᱱᱚᱣᱟ ᱫᱚ ᱧᱮᱞᱮᱫ ᱛᱟᱢᱟ ᱟᱢᱟᱜ ᱫᱚ, ᱡᱮ ᱩᱱᱤ ᱫᱚ ᱪᱮᱫ ᱩᱛᱟᱹᱨᱟᱭ᱾ ᱢᱟᱱᱮ ᱟᱭᱢᱟ ᱰᱷᱮᱨ ᱢᱟᱥᱴᱟᱨ ᱛᱚ ᱟᱭᱢᱟ ᱨᱚᱠᱚᱢ ᱢᱮᱱᱟᱜ ᱠᱚᱣᱟ᱾ ᱟᱫᱚ ᱤᱧᱟᱹᱜ ᱨᱚᱲ ᱥᱮ ᱞᱟᱹᱭ ᱫᱷᱚᱨᱚᱱ ᱪᱮᱫ ᱠᱟᱹᱴᱤᱡ ᱵᱟᱝ, ᱡᱩᱫᱟᱹ ᱜᱮ ᱛᱟᱢᱟ᱾ ᱦᱚᱲ ᱫᱚᱠᱚ ᱞᱟᱹᱭ ᱜᱮᱭᱟ ᱢᱳᱵᱟᱭᱤᱞ ᱨᱮᱜᱮ ᱞᱟᱹᱭ ᱢᱟ, ᱟᱡ ᱜᱮ ᱚᱛᱟᱭᱟ, ᱦᱮᱸ ᱦᱩᱭᱱᱟ᱾ ᱟᱢ ᱪᱮᱫ ᱠᱟᱢ ᱪᱮᱫ ᱠᱮᱫᱟ, ᱵᱟᱢ ᱪᱮᱫ ᱠᱮᱫᱟ, ᱪᱟᱵᱟᱭᱮᱱᱟ᱾ ᱠᱤᱱᱛᱩ ᱟᱢᱟᱜ ᱫᱚ ᱵᱟᱝ, ᱟᱢ ᱫᱚ ᱯᱮ ᱯᱩᱱ ᱫᱚᱢ ᱠᱟᱛᱮᱢ ᱚᱛᱟ ᱦᱚᱪᱚᱭᱤᱧᱟ, ᱱᱚᱰᱮ ᱚᱛᱟᱭ ᱢᱮ, ᱟᱨᱚ ᱵᱮᱠ ᱢᱮ, ᱟᱨᱚ ᱵᱮᱠ, ᱟᱨᱚ ᱚᱸᱰᱮ ᱮᱦᱚᱵ ᱠᱷᱚᱱ ᱪᱟᱞᱟᱜ ᱢᱮ᱾ ᱦᱮᱸ᱾ ᱠᱤᱱᱛᱩ ᱚᱱᱠᱟᱢ ᱪᱮᱫ ᱟᱹᱧ ᱠᱟᱱᱟ, ᱱᱚᱣᱟ ᱫᱚ ᱟᱹᱰᱤ ᱢᱚᱡᱽ, ᱱᱚᱣᱟ ᱫᱚ ᱡᱚᱛᱚ ᱦᱚᱲ ᱫᱚ ᱵᱟᱠᱚ ᱪᱮᱫ ᱟᱹᱧᱟ᱾ ᱟᱪᱪᱷᱟ, ᱢᱤᱫᱴᱟᱝ ᱡᱤᱱᱤᱥ ᱤᱧ ᱢᱮᱱᱫᱟ, ᱱᱤᱛᱚᱜ ᱥᱳᱥᱟᱞ ᱢᱤᱰᱤᱭᱟ ᱛᱮ ᱢᱤᱫ ᱵᱟᱨ ᱴᱟᱠᱟ ᱠᱟᱢᱟᱜ ᱠᱟᱱᱟ, ᱢᱤᱫ ᱵᱟᱨ ᱫᱚᱠᱚ ᱢᱮᱱᱟ ᱞᱟᱠᱷ ᱴᱟᱠᱟᱭ ᱠᱟᱢᱟᱜ ᱠᱟᱱᱟ᱾ ᱚᱠᱚᱭᱟᱜ ᱫᱚ ᱵᱷᱤᱭᱩᱡᱽ ᱪᱟᱞᱟᱜ ᱠᱟᱱᱟ, ᱩᱱᱤ ᱫᱚ ᱞᱟᱠᱷ ᱴᱟᱠᱟᱭ ᱠᱟᱢᱟᱣ ᱮᱫᱟ᱾ ᱦᱮᱸ᱾ ᱤᱧᱟᱹᱜ ᱡᱩᱫᱤ 21,000 ᱦᱩᱭ ᱫᱟᱲᱮᱭᱟᱜᱼᱟ, ᱛᱚ ᱛᱟᱦᱚᱞᱮ ᱦᱚᱲᱟᱜ ᱢᱟ ᱰᱷᱮᱨ ᱜᱮ ᱦᱩᱭ ᱫᱟᱲᱮᱭᱟᱜᱼᱟ᱾ ᱛᱚ ᱚᱠᱚᱭ ᱚᱠᱟ ᱞᱮᱠᱟ ᱯᱷᱮᱢᱟᱥ ᱦᱚᱲ ᱠᱟᱱᱟᱭ, ᱩᱱᱤ ᱫᱚ ᱪᱤᱠᱟᱢ ᱵᱟᱰᱟᱭᱟ ᱥᱮ ᱵᱟᱝ? ᱵᱟᱝ᱾ ᱩᱱᱤ ᱚᱠᱟᱴᱟᱜ ᱫᱩᱱᱤᱭᱟᱹ ᱨᱮ ᱯᱷᱮᱢᱟᱥ ᱢᱮᱱᱟᱭ, ᱚᱱᱟ ᱵᱷᱤᱰᱤᱭᱳ ᱫᱚ ᱟᱯᱞᱳᱰ ᱛᱮ ᱯᱷᱮᱢᱟᱥ ᱠᱟᱱ᱾ ᱛᱚ ᱤᱧ ᱴᱷᱮᱱ ᱫᱚ ᱱᱤᱭᱟᱹ ᱜᱤᱧ ᱢᱮᱱᱟ ᱡᱮ ᱱᱩᱭ ᱞᱮᱠᱟᱱ ᱫᱟᱫᱟ ᱦᱚᱲ ᱤᱧ ᱴᱷᱮᱱ ᱦᱮᱡ ᱮᱱᱟ, ᱱᱚᱣᱟ ᱤᱧ ᱚᱱᱮ ᱠᱚ ᱢᱮᱱᱟ, ᱚᱠᱟ ᱡᱚᱱᱚᱢ ᱨᱮᱭᱟᱜ ᱢᱟᱱᱮ ᱪᱮᱫ ᱪᱚᱝ ᱯᱩᱱᱱᱚᱧ ᱠᱟᱹᱢᱤ ᱠᱟᱜᱼᱟ᱾ ᱤᱧ ᱱᱩᱭᱟᱜ ᱵᱷᱤᱰᱤᱭᱳ ᱥᱮᱛᱟᱜ ᱟᱹᱭᱩᱵ ᱤᱧ ᱧᱮᱞᱟ, ᱡᱮ ᱪᱮᱫ ᱞᱮᱠᱟᱭ ᱨᱤᱦᱟᱨᱥᱟᱞ ᱮᱫ ᱠᱚᱣᱟ, ᱪᱮᱫ ᱞᱮᱠᱟᱭ ᱪᱤᱠᱟᱹᱭᱮᱫ ᱠᱚᱣᱟ, ᱴᱷᱤᱠ ᱜᱮᱭᱟ, ᱤᱧ ᱞᱟᱦᱟᱨᱮᱧ ᱧᱮᱞᱟ, ᱛᱷᱚᱲᱟ ᱢᱟᱱᱮ ᱞᱟᱸᱫᱟ ᱧᱚᱜ ᱜᱮ, ᱦᱟᱹᱥᱤ ᱢᱚᱡᱟᱠ ᱤᱧ ᱢᱟᱨᱟᱣ ᱠᱮᱫᱟ, ᱛᱟᱨᱯᱚᱨᱮ ᱢᱟᱱᱮ ᱮᱱᱴᱟᱨᱴᱮᱱᱢᱮᱱᱴ ᱞᱟᱹᱜᱤᱫ ᱛᱮ, ᱦᱮᱸ᱾ ᱜᱩᱨ ᱫᱟᱣᱟᱜ ᱰᱟᱭᱞᱚᱜ ᱥᱟᱭᱨᱤ ᱱᱤᱛᱚᱜ ᱤᱧᱟᱹᱜ ᱦᱚᱸ ᱯᱟᱥᱮᱡ ᱯᱷᱮᱥᱵᱩᱠ ᱨᱮ ᱢᱤᱫ ᱵᱟᱨ ᱡᱤᱱᱤᱥ ᱫᱚᱧ ᱯᱳᱥᱴ ᱠᱟᱜ ᱛᱟᱭ ᱜᱮᱭᱟ, ᱠᱚᱯᱤᱨᱟᱭᱤᱴ ᱤᱥᱩ ᱠᱟᱨᱚᱱ ᱛᱮᱧ ᱚᱪᱚᱜ ᱠᱟᱜᱼᱟ, ᱴᱷᱤᱠ ᱜᱮᱭᱟ, ᱡᱮ ᱟᱢᱟᱜ ᱵᱷᱤᱰᱤᱭᱳ ᱯᱳᱥᱴ ᱵᱟᱲᱟ ᱠᱟᱜ ᱜᱮ, ᱤᱧ ᱜᱚᱨᱚᱵ ᱠᱟᱛᱮᱧ ᱢᱮᱱᱫᱟ, ᱟᱨ ᱤᱥᱩ ᱦᱮᱡ ᱠᱟᱱᱟ ᱮᱱᱛᱮ ᱪᱤᱠᱟᱹᱭᱟᱹᱧ, ᱢᱤᱞᱤᱭᱚᱱ ᱢᱤᱞᱤᱭᱚᱱ ᱵᱷᱤᱭᱩᱥ ᱦᱮᱡ ᱞᱮᱱ ᱚᱪᱚᱜ ᱠᱟᱜᱼᱟ, ᱠᱤᱱᱛᱩ ᱚᱱᱟ ᱛᱟᱭᱚᱢ ᱛᱮ ᱚᱠᱚᱭ ᱪᱚᱝ ᱠᱚ ᱟᱯᱞᱳᱰ ᱞᱮᱫᱟ, ᱚᱸᱰᱮ ᱠᱷᱚᱡ ᱤᱧ ᱰᱟᱣᱩᱱᱞᱳᱰ ᱠᱟᱛᱮᱧ ᱜᱮᱫ ᱞᱮᱫᱟ᱾ ᱟᱫᱚ ᱱᱤᱛᱚᱜ ᱤᱧ ᱜᱩᱱᱟᱹᱱᱚᱜ ᱠᱟᱱ ᱛᱟᱦᱮᱱᱟ ᱡᱮ ᱱᱚᱜᱼᱚᱭ ᱡᱮ ᱤᱱᱴᱟᱨᱵᱷᱤᱭᱩ ᱵᱷᱤᱰᱤᱭᱳ, ᱱᱤᱭᱟᱹ ᱠᱚᱫᱚ ᱚᱠᱚᱭ ᱧᱮᱞᱟ? ᱦᱮᱸ, ᱤᱧ ᱫᱚ ᱚᱱᱟᱛᱮ ᱱᱚᱣᱟ ᱠᱚ ᱵᱷᱤᱰᱤᱭᱳ ᱫᱚ ᱵᱟᱹᱧ ᱥᱩᱴ ᱮᱫ ᱠᱟᱱ ᱛᱟᱦᱮᱱᱟ᱾ ᱵᱟᱝ, ᱵᱟᱝ᱾ ᱵᱟᱠᱷᱟᱱ ᱤᱧ ᱫᱚ ᱢᱟᱭᱤᱠ, ᱢᱳᱵᱟᱭᱤᱞ, ᱡᱚᱛᱚ ᱢᱮᱱᱟᱜ ᱛᱟᱢᱟ? ᱡᱚᱛᱚ ᱢᱮᱱᱟᱜ ᱛᱤᱧᱟ, ᱮᱵᱮᱞᱮᱵᱮᱞ, ᱡᱚᱛᱚ ᱡᱤᱱᱤᱥ ᱜᱮ ᱢᱮᱱᱟᱜ ᱛᱤᱧᱟ᱾ ᱥᱮ ᱟᱞᱮ ᱚᱲᱟᱜ ᱫᱩᱣᱟᱹᱨ ᱫᱚ ᱚᱱᱟ ᱴᱟᱠᱟ ᱯᱚᱭᱥᱟ ᱫᱚ ᱩᱱᱠᱩ ᱫᱚ ᱵᱟᱞᱮ ᱚᱵᱷᱟᱵᱟ ᱡᱮ ᱤᱧ ᱵᱷᱤᱰᱤᱭᱳ ᱵᱮᱱᱟᱣ ᱠᱟᱛᱮ ᱟᱹᱥᱩᱞᱚᱜ ᱦᱩᱭᱩᱜ ᱛᱤᱧᱟ, ᱚᱱᱠᱟᱱ ᱚᱲᱟᱜ ᱫᱩᱣᱟᱹᱨ ᱨᱮᱱ ᱫᱚ ᱤᱧ ᱵᱟᱝ ᱠᱟᱹᱱᱟᱹᱧ᱾ ᱵᱟᱝ, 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 ᱡᱟᱛᱮᱧ ᱧᱮᱞ ᱠᱮᱫᱟ᱾ ᱦᱮᱸ, ᱡᱮ ᱵᱟᱝ ᱠᱟᱹᱱᱟᱹᱧ᱾ ᱱᱚᱣᱟ ᱫᱚ ᱤᱧᱟᱹᱜ ᱢᱤᱫᱴᱟᱝ ᱯᱷᱮᱢᱟᱥ, ᱦᱮᱸ, ᱟᱨ ᱢᱤᱫᱴᱟᱝ ᱡᱩᱫᱤ ᱟᱣᱩᱴ ᱨᱳᱡᱽᱜᱟᱨ ᱦᱩᱭᱩᱜ ᱠᱷᱟᱡ, ᱱᱤᱭᱟᱹ ᱞᱟᱹᱜᱤᱫ ᱛᱮ᱾ ᱵᱚᱞᱮ ᱟᱣᱩᱴ ᱨᱳᱡᱽᱜᱟᱨ ᱛᱮ ᱪᱮᱫ, ᱱᱚᱣᱟ ᱛᱮᱦᱚᱸ ᱠᱟᱹᱴᱤᱡ ᱢᱟᱹᱴᱤᱡ ᱯᱷᱮᱢᱮᱞᱤ ᱫᱚ ᱟᱨᱟᱢ ᱥᱮ ᱪᱟᱞᱟᱜᱼᱟ᱾ ᱪᱟᱞᱟᱜ ᱠᱟᱱᱟ᱾ ᱧᱮᱞ ᱫᱟᱹᱧ ᱵᱚᱞᱮ ᱠᱚᱢ ᱠᱟᱛᱮ ᱦᱚᱸ ᱡᱩᱫᱤ ᱟᱢ ᱠᱟᱹᱴᱤᱡ ᱧᱚᱜ ᱢᱟᱱᱮ ᱠᱟᱹᱢᱤ ᱢᱟᱱᱮ 15-20 ᱦᱟᱡᱟᱨ ᱴᱟᱠᱟᱢ ᱧᱟᱢ ᱠᱷᱟᱱ ᱨᱮᱦᱚᱸ ᱢᱟᱱᱛᱷᱞᱤ᱾ ᱵᱟᱢ ᱧᱟᱢ ᱨᱮᱦᱚᱸ ᱵᱚᱞᱮ 10,000, 8,000 ᱮᱢ ᱧᱟᱢ ᱞᱮᱠᱷᱟᱱ, ᱤᱧ ᱧᱮᱞ ᱫᱟ $100 ᱨᱮᱜᱮ ᱢᱟ ᱟᱢ ᱧᱟᱢᱚᱜ ᱠᱟᱱ᱾ 8-10 ᱦᱟᱡᱟᱨ ᱴᱟᱠᱟ᱾ ᱦᱮᱸ? ᱟᱨᱟᱢ ᱥᱮ᱾ ᱟᱨᱟᱢ ᱥᱮ᱾ ᱱᱤᱛᱚᱜ ᱢᱟ ᱡᱟᱹᱱᱤᱡ 88 ᱥᱮ 89 ᱠᱚ ᱮᱢᱚᱜ ᱠᱟᱱᱟ᱾ 89᱾ 89 ᱠᱷᱟᱡ ᱰᱚᱞᱟᱨ ᱠᱷᱟᱡ ᱫᱚ ᱟᱢ ᱜᱩᱱᱟᱹᱱ ᱢᱮ 8,000 ᱪᱮᱛᱟᱱ ᱜᱮ ᱧᱟᱢᱚᱜ ᱠᱟᱱᱟ᱾ 8,000 ᱴᱟᱠᱟ ᱢᱟᱱᱛᱷᱞᱤ, 8,000 ᱴᱟᱠᱟ ᱩᱱᱤᱭᱟᱜ ᱯᱟᱨᱴ ᱴᱟᱭᱤᱢ ᱡᱩᱫᱤ ᱛᱟᱦᱮᱸ ᱠᱷᱟᱱ ᱠᱷᱟᱹᱞᱤ ᱵᱷᱤᱰᱤᱭᱳ ᱥᱩᱴ ᱠᱟᱛᱮ, ᱤᱱᱟᱹᱜ ᱜᱟᱱ MB ᱢᱟ ᱵᱟᱵᱚᱱ ᱱᱚᱥᱴᱚᱭᱮᱫᱟ᱾ ᱧᱮᱞ ᱛᱮᱵᱚᱱ ᱱᱚᱥᱴᱚᱭᱮᱫᱟ? ᱱᱚᱥᱴᱚ, ᱮᱠᱫᱚᱢ ᱱᱚᱥᱴᱚ᱾ ᱟᱨ ᱚᱱᱟ ᱥᱟᱶ ᱥᱟᱶᱛᱮ ᱟᱢ ᱢᱟ ᱠᱤᱪᱷᱩ ᱢᱟ ᱮᱴᱟᱜ ᱮᱢ ᱠᱟᱹᱢᱤᱭᱮᱫ ᱠᱟᱱ ᱜᱮᱭᱟ᱾ ᱠᱟᱹᱢᱤ ᱪᱟᱞᱟᱣ ᱠᱟᱛᱮ ᱚᱱᱛᱮ ᱨᱮᱦᱚᱸ ᱵᱷᱤᱰᱤᱭᱳᱢ ᱵᱮᱱᱟᱣ ᱫᱟᱲᱮᱭᱟᱜ ᱠᱟᱱᱟ᱾ ᱚᱱᱟ ᱠᱚ ᱵᱷᱤᱰᱤᱭᱳ ᱜᱮᱢ ᱟᱯᱞᱳᱰᱟ ᱟᱢ 2,000, 3,000 ᱡᱚᱛᱚ ᱵᱷᱤᱰᱤᱭᱳ ᱟᱢ ᱫᱤᱱ ᱨᱮ ᱡᱩᱫᱤ ᱯᱮᱭᱟ ᱯᱩᱱᱭᱟ ᱵᱷᱤᱰᱤᱭᱳᱢ ᱟᱯᱞᱳᱰ ᱫᱟᱲᱮᱭᱟᱜᱼᱟ, ᱡᱩᱫᱤ 10,000 ᱠᱟᱛᱮ 40,000 ᱠᱚ ᱧᱮᱞ ᱛᱟᱢᱟ ᱢᱤᱫ ᱫᱤᱱ ᱨᱮ᱾ ᱟᱨ ᱚᱱᱟ ᱠᱚ ᱵᱷᱤᱰᱤᱭᱳ ᱢᱮᱱᱟᱜᱼᱟ, ᱚᱱᱟ ᱠᱚ ᱠᱤᱪᱷᱩ ᱠᱤᱪᱷᱩ ᱵᱷᱤᱭᱩᱥ ᱦᱤᱡᱩᱜᱼᱟ᱾ ᱦᱮᱸ, ᱟᱨ ᱢᱤᱫᱴᱟᱝ ᱡᱤᱱᱤᱥ, ᱱᱚᱜᱼᱚᱭ ᱡᱮ ᱞᱚᱝ ᱵᱷᱤᱰᱤᱭᱳ, ᱛᱤᱱᱟᱹᱜ ᱵᱷᱤᱰᱤᱭᱳ ᱞᱚᱝ ᱛᱟᱦᱮᱱ ᱛᱟᱢᱟ, ᱴᱷᱤᱠ ᱜᱮᱭᱟ, ᱟᱢ ᱡᱩᱫᱤ ᱵᱷᱤᱰᱤᱭᱳ ᱞᱚᱝ ᱡᱩᱫᱤ ᱡᱟᱹᱥᱛᱤ ᱛᱟᱦᱮᱱ ᱛᱟᱢ ᱠᱷᱟᱡ ᱟᱨ ᱦᱚᱲ ᱡᱩᱫᱤ ᱠᱚ ᱧᱮᱞ ᱛᱟᱢ ᱠᱷᱟᱡ ᱤᱱᱠᱨᱤᱡᱽ, ᱛᱤᱱᱟᱹᱜ ᱰᱚᱵᱚᱞ ᱰᱚᱵᱚᱞ ᱮᱰ ᱮ ᱢᱟᱨᱟᱣᱟ, ᱚᱱᱟᱜᱮ ᱰᱚᱵᱚᱞ ᱯᱚᱭᱥᱟ᱾ ᱤᱧᱟᱹᱜ ᱨᱮᱫᱚ ᱮᱰ ᱫᱚ ᱵᱟᱠᱚ ᱢᱟᱨᱟᱣ ᱫᱟ ᱱᱤᱛ ᱫᱷᱟᱹᱵᱤᱡ ᱫᱚ ᱵᱚᱞᱮ᱾ ᱮᱰ ᱢᱟᱱᱮ ᱮᱱᱦᱚᱸ ᱠᱚᱢ ᱠᱚ ᱢᱟᱨᱟᱣ ᱫᱟ, ᱮᱱᱦᱚᱸ ᱯᱚᱭᱥᱟ, ᱴᱷᱤᱠ ᱜᱮᱭᱟ᱾ ᱟᱨ ᱡᱩᱫᱤ ᱱᱚᱜᱼᱚᱭ ᱡᱮ ᱟᱞᱮ ᱞᱚᱝ ᱵᱷᱤᱰᱤᱭᱳ ᱱᱤᱛᱚᱜ ᱱᱚᱜᱼᱚᱭ ᱟᱞᱟᱝ ᱞᱟᱝ ᱤᱱᱴᱟᱨᱵᱷᱤᱭᱩ ᱫᱟ, ᱱᱚᱣᱟ ᱵᱷᱤᱰᱤᱭᱳ ᱦᱚᱸᱧ ᱟᱯᱞᱳᱰᱟ, ᱛᱟᱞᱟᱨᱮ ᱯᱮ ᱯᱩᱱ ᱫᱚᱢ ᱟᱨ ᱢᱟᱱᱮ ᱴᱮᱠᱱᱤᱠᱮᱞ ᱵᱷᱟᱥᱟ ᱛᱤᱱᱟᱹᱜ ᱤᱧ ᱤᱭᱩᱡᱟ, ᱩᱱᱟᱹᱜ ᱜᱮ ᱫᱟᱢᱤ ᱮᱰ᱾ ᱦᱮᱸ, ᱟᱨ ᱟᱢ ᱟᱨ ᱢᱤᱫᱴᱮᱡ ᱡᱤᱱᱤᱥᱮᱢ ᱞᱟᱹᱭ ᱫᱤᱧᱟ, ᱱᱚᱣᱟ ᱫᱚ ᱱᱤᱛ ᱫᱷᱟᱹᱵᱤᱡ ᱤᱧ ᱞᱟᱹᱭᱟᱢ ᱠᱟᱱᱟ, ᱱᱚᱣᱟ ᱞᱟᱭᱤᱱ ᱨᱮ ᱤᱧᱟᱹᱜ 6 ᱢᱟᱥ ᱱᱚᱜᱼᱚᱭ ᱦᱩᱭᱱᱟ, ᱚᱠᱚᱭ ᱦᱚᱸ ᱵᱟᱠᱚ ᱞᱟᱹᱭ ᱠᱟᱫᱟ ᱡᱮ ᱯᱩᱱᱭᱟ ᱵᱷᱟᱥᱟ ᱛᱮᱠᱚ ᱧᱮᱞ ᱛᱟᱢᱟ᱾ ᱚᱠᱚᱭ ᱜᱮ ᱵᱟᱠᱚ ᱞᱟᱹᱭ ᱠᱟᱫᱤᱧᱟ᱾ ᱱᱚᱣᱟ ᱢᱤᱫᱴᱮᱱ ᱞᱟᱹᱭ ᱠᱮᱫᱟ, ᱯᱩᱱᱭᱟ ᱵᱷᱟᱥᱟ ᱛᱮᱠᱚ ᱧᱮᱞ ᱛᱟᱢᱟ, ᱯᱩᱱ ᱤᱭᱟᱹ ᱨᱮᱜᱮ ᱱᱚᱣᱟ ᱨᱮᱫᱚ ᱯᱚᱭᱥᱟᱢ ᱧᱟᱢ ᱫᱟᱲᱮᱭᱟᱜᱼᱟ, ᱵᱤᱫᱮᱥ ᱨᱮᱠᱚ ᱧᱮᱞ ᱞᱮᱠᱷᱟᱱ ᱰᱷᱮᱨᱮᱢ ᱧᱟᱢ ᱫᱟᱲᱮᱭᱟᱜᱼᱟ᱾ ᱱᱚᱣᱟ ᱡᱤᱱᱤᱥ ᱫᱚ ᱵᱟᱠᱚ ᱞᱟᱹᱭ ᱠᱟᱫᱤᱧᱟ᱾ ᱤᱧ ᱴᱷᱮᱱ ᱡᱟᱦᱟᱱ ᱡᱤᱱᱤᱥ ᱡᱟᱦᱟᱱᱤᱧ ᱠᱩᱞ ᱞᱮᱫᱟ, ᱟᱢ ᱚᱱᱠᱟᱢ ᱟᱹᱭᱠᱟᱹᱣ ᱫᱟ? ᱵᱟᱝ, ᱵᱟᱝ᱾ ᱟᱫᱚ ᱡᱚᱛᱚ ᱠᱚᱜᱮᱧ ᱢᱮᱛᱟ ᱯᱮ ᱠᱟᱱᱟ, ᱱᱩᱭᱟᱜ ᱯᱷᱮᱥᱵᱩᱠ ᱨᱮ ᱱᱚᱣᱟ ᱰᱟᱞᱟᱜᱼᱟ ᱥᱮ ᱤᱭᱩᱴᱩᱵ ᱨᱮ ᱰᱟᱞᱟᱜᱼᱟ ᱥᱮ ᱤᱭᱩᱴᱩᱵ ᱨᱮ ᱟᱲᱟᱜᱟ ᱥᱮ ᱯᱷᱮᱥᱵᱩᱠ ᱨᱮ ᱟᱲᱟᱜᱟ, ᱤᱧ ᱠᱤᱱᱛᱩ ᱢᱤᱫᱴᱮᱱ ᱱᱟᱣᱟ ᱪᱮᱱᱮᱞ ᱤᱧ ᱠᱷᱩᱞᱟᱹᱣᱮᱫ ᱛᱤᱧᱟ᱾ ᱟᱨ ᱚᱱᱟ ᱫᱚ ᱵᱟᱝᱞᱟ ᱪᱮᱱᱮᱞ ᱜᱤᱧ ᱠᱷᱩᱞᱟᱹᱣ ᱮᱫᱟ, ᱵᱚᱞᱮ ᱟᱞᱮ ᱱᱚᱛᱮ ᱵᱟᱝᱜᱟᱞ ᱨᱮᱭᱟᱜ ᱠᱟᱱᱟ, ᱟᱫᱚ ᱟᱹᱰᱤ ᱜᱟᱱ ᱵᱟᱝᱜᱟᱞᱤ ᱠᱚᱲᱟ ᱠᱚ ᱢᱤᱛᱟᱹᱧ ᱠᱟᱱᱟ, "ᱟᱢᱟᱫᱮᱨ ᱡᱚᱱᱱᱚ ᱮᱠᱴᱟ ᱵᱟᱱᱟᱣ᱾" ᱟᱫᱚ ᱚᱱᱠᱟ ᱞᱮᱠᱟᱛᱮ ᱵᱟᱝᱞᱟ ᱪᱮᱱᱮᱞ ᱛᱤᱦᱤᱧ ᱜᱤᱧ ᱠᱷᱩᱞᱟᱹᱣ ᱮᱫᱟ᱾ ᱟᱫᱚ ᱱᱩᱭᱟᱜ ᱨᱮ ᱦᱟᱸᱜ, ᱚᱱᱟ ᱨᱮᱭᱟᱜ ᱦᱟᱸᱜ ᱤᱭᱟᱹ ᱫᱚᱧ ᱮᱢᱟᱣᱟᱭᱟ ᱛᱤᱦᱤᱧ ᱜᱮ᱾ ᱟᱨ ᱚᱱᱟ ᱨᱮᱭᱟᱜ ᱧᱩᱛᱩᱢ ᱫᱚ ᱛᱟᱦᱮᱱ ᱛᱤᱧᱟ ᱜᱳᱨ ᱫᱟᱫᱟ, ᱜᱳᱨ ᱫᱟᱫᱟ ᱜᱮ ᱛᱟᱦᱮᱱᱟ᱾ ᱜᱳᱨ ᱫᱟᱫᱟ᱾ ᱦᱮᱸ, ᱜᱳᱨ ᱫᱟᱫᱟ᱾ ᱯᱩᱨᱟᱹᱯᱩᱨᱤ ᱵᱟᱝᱞᱟ ᱛᱮ᱾ ᱦᱮᱸ, ᱚᱱᱟ ᱫᱚ ᱞᱟᱴᱟᱜ ᱯᱟᱴᱟᱜ ᱜᱳᱨ ᱫᱟ ᱢᱮᱱᱟᱜᱼᱟ᱾ ᱟᱨ ᱱᱚᱣᱟ ᱫᱚ ᱠᱷᱟᱹᱞᱤ ᱜᱳᱨ ᱫᱟᱫᱟ, ᱚᱠᱚᱭ ᱠᱚ ᱵᱟᱝᱜᱟᱞᱤ ᱠᱚ ᱤᱧ ᱥᱚᱸᱜᱮ ᱟᱪᱪᱷᱟ, ᱥᱟᱯᱳᱨᱴ ᱢᱮᱱᱟᱜ ᱠᱚᱣᱟ᱾ ᱟᱨ ᱢᱤᱫᱴᱟᱝ ᱠᱤᱥᱟᱹ, ᱤᱧ ᱫᱚ ᱡᱟᱦᱟᱱ ᱡᱤᱱᱤᱥ ᱜᱮ ᱵᱟᱹᱧ ᱩᱠᱩᱭᱟ᱾ ᱟᱵᱚ ᱱᱚᱣᱟ ᱠᱚ ᱡᱩᱛ ᱛᱮ ᱛᱤᱱᱟᱹᱜ ᱜᱷᱟᱹᱲᱤᱡ ᱥᱚᱢᱚᱭ ᱞᱟᱜᱟᱣ ᱵᱚᱱᱟ? ᱥᱚᱢᱚᱭ ᱫᱚ ᱟᱹᱰᱤ ᱜᱷᱟᱹᱲᱤᱡ ᱫᱚ ᱵᱟᱝ ᱞᱟᱜᱟᱜ ᱠᱟᱱᱟ᱾ ᱠᱤᱱᱛᱩ ᱟᱢᱮᱢ ᱪᱮᱫ ᱠᱟᱛᱮ, ᱤᱧᱮᱢ ᱪᱮᱫ ᱟᱹᱫᱤᱧᱟ, ᱤᱧ ᱜᱮᱢ ᱰᱤᱞᱤᱴ ᱦᱚᱪᱚ ᱠᱤᱫᱤᱧᱟ, ᱤᱧ ᱜᱮᱢ ᱠᱟᱹᱢᱤ ᱦᱚᱪᱚ ᱠᱤᱫᱤᱧᱟ, ᱚᱱᱟᱛᱮ ᱛᱷᱚᱲᱟ ᱜᱟᱱ ᱥᱚᱢᱚᱭ ᱫᱚ ᱞᱟᱜᱟᱣ ᱮᱱᱟ᱾ ᱟᱨ ᱵᱟᱠᱷᱟᱡ ᱫᱚ ᱟᱢ ᱴᱷᱮᱱ ᱫᱚ ᱥᱚᱢᱚᱭ ᱜᱮ ᱵᱟᱝ ᱞᱟᱜᱟᱣ ᱮᱱᱟ᱾ ᱛᱚ ᱟᱢ ᱢᱤᱫᱴᱟᱝ, ᱤᱧ ᱴᱷᱮᱱ ᱥᱮᱧ ᱞᱟᱹᱭᱫᱟ, ᱟᱭᱢᱟ ᱦᱚᱲ ᱠᱚ ᱯᱷᱳᱱ ᱠᱟᱛᱮ ᱠᱚ ᱠᱩᱞᱤ ᱫᱤᱧ ᱠᱟᱱᱟ, "ᱫᱟᱫᱟ, ᱠᱟᱹᱢᱤ ᱢᱟᱢ ᱠᱟᱹᱢᱤ ᱛᱟᱞᱮ, ᱛᱤᱱᱟᱹᱜ ᱵᱷᱤᱡᱤᱴ ᱞᱮ ᱮᱢᱟᱢᱟ?" ᱵᱚᱛᱚᱨ ᱜᱮᱞᱮ ᱟᱹᱭᱠᱟᱹᱣᱟ᱾ ᱵᱟᱝ, ᱵᱟᱝ, ᱱᱚᱣᱟ ᱫᱚ ᱵᱷᱤᱡᱤᱴ ᱨᱮᱭᱟᱜ ᱫᱚ ᱟᱢ ᱱᱤᱛᱚᱜ ᱤᱧᱟᱹᱜ ᱠᱟᱹᱢᱤ ᱨᱮᱭᱟᱜ ᱢᱩᱞᱞᱚ ᱡᱟᱦᱟᱸᱭ ᱠᱚ ᱮᱢ ᱫᱟᱲᱮᱭᱟᱜᱼᱟ, ᱵᱟᱠᱚ ᱮᱢ ᱫᱟᱲᱮᱭᱟᱜᱼᱟ᱾ ᱠᱤᱱᱛᱩ ᱱᱚᱣᱟ ᱫᱚ ᱪᱮᱫ ᱵᱚᱞᱮ, ᱤᱧ ᱫᱚᱧ ᱢᱮᱱᱟ ᱡᱮ ᱟᱡ ᱫᱚ ᱵᱟᱭ ᱰᱤᱢᱟᱱᱰ ᱠᱟᱫᱟ, ᱟᱫᱚ ᱟᱢᱟᱜ ᱱᱤᱡᱮᱨᱟᱜ ᱠᱩᱥᱤ ᱛᱮᱫᱚ ᱮᱢᱟᱭ ᱢᱮ᱾ ᱪᱮᱫᱟᱜ ᱡᱮ ᱟᱭᱟᱜ ᱦᱚᱸ ᱢᱤᱫᱴᱮᱡ ᱜᱷᱟᱨᱚᱸᱡᱽ ᱥᱚᱝᱥᱟᱨ ᱢᱮᱱᱟᱜ ᱛᱟᱭᱟ᱾ ᱛᱤᱱᱟᱹᱜ ᱜᱷᱟᱹᱲᱤᱡ ᱱᱚᱥᱴᱚᱭᱮᱱᱟ ᱟᱢ ᱞᱟᱹᱭ ᱛᱟᱞᱟᱝ ᱢᱮ᱾ ᱥᱚᱢᱚᱭ ᱱᱚᱥᱴᱚᱭᱮᱱᱟ, ᱪᱮᱫᱟᱜ ᱡᱮ 11 ᱵᱟᱡᱮᱧ ᱦᱮᱡ ᱠᱟᱱᱟ, ᱱᱚᱜᱼᱚᱭ 2ᱴᱟ ᱵᱟᱡᱟᱜ ᱠᱟᱱᱟ᱾ ᱠᱤᱱᱛᱩ ᱱᱩᱭ ᱦᱚᱸ ᱢᱤᱫᱴᱮᱡ ᱥᱚᱝᱥᱟᱨ ᱢᱮᱱᱟᱜ ᱛᱟᱭᱟ, ᱜᱷᱟᱨᱚᱸᱡᱽ ᱢᱮᱱᱟᱜ ᱛᱟᱭᱟ᱾ ᱢᱤᱫ ᱵᱟᱨ ᱯᱚᱭᱥᱟ ᱡᱩᱫᱤ ᱩᱱᱤ ᱦᱚᱸ ᱵᱟᱭ ᱨᱳᱡᱽᱜᱟᱨ ᱠᱷᱟᱡ, ᱛᱟᱦᱚᱞᱮ ᱩᱱᱤᱭᱟᱜ ᱥᱚᱝᱥᱟᱨ ᱫᱚ ᱪᱤᱠᱟ ᱪᱟᱞᱟᱜ ᱛᱟᱭᱟ? ᱟᱫᱚ ᱚᱱᱟᱛᱮᱧ ᱢᱮᱱᱟ ᱤᱧ ᱫᱚ, ᱟᱢ ᱪᱮᱫ ᱮᱢ ᱢᱮᱱᱟ ᱵᱟᱢ ᱢᱮᱱᱟ, ᱤᱧ ᱫᱚᱧ ᱢᱮᱛᱟ ᱠᱚᱣᱟ, ᱡᱚᱠᱷᱚᱱ ᱜᱮ ᱡᱩᱛ ᱠᱟᱜ ᱛᱟᱯᱮᱭᱟ, ᱡᱟ ᱜᱮᱯᱮ ᱫᱟᱲᱮᱭᱟᱜ, ᱟᱯᱮᱭᱟᱜ ᱠᱩᱥᱤ ᱛᱮ, ᱵᱟᱝ ᱫᱚ 500, 600, 1000, ᱛᱤᱱᱟᱹᱜ ᱪᱚ ᱟᱢᱟᱜ ᱠᱩᱥᱤ ᱛᱮ, ᱥᱟᱨᱛᱷᱚ ᱛᱤᱱᱟᱹᱜ ᱥᱟᱨᱛᱷᱚ ᱢᱮᱱᱟᱜ ᱛᱟᱢᱟ, ᱟᱢ ᱫᱚ ᱮᱢᱟᱭ ᱢᱮ ᱵᱚᱭᱦᱟ᱾ ᱤᱧ ᱫᱚ ᱱᱚᱣᱟ ᱜᱤᱧ ᱢᱮᱱᱟ᱾ ᱱᱚᱣᱟ ᱪᱮᱫᱟᱜ ᱡᱮ ᱮᱠᱫᱚᱢ ᱱᱚᱝᱠᱟ ᱡᱩᱛ ᱮᱫ ᱛᱟᱢᱟ, ᱥᱟᱯᱷᱟ ᱥᱟᱹᱯᱷᱤ ᱩᱛᱟᱹᱨᱚᱜ ᱠᱟᱱᱟ, ᱱᱚᱣᱟ ᱨᱮ ᱠᱳᱱᱳ ᱵᱷᱮᱡᱟᱞ ᱜᱮ ᱵᱟᱝ ᱛᱟᱦᱮᱱ ᱠᱟᱱᱟ᱾ ᱟᱪᱪᱷᱟ, ᱢᱟᱱ ᱞᱤᱭᱟ ᱤᱧ ᱡᱩᱛ ᱠᱮᱫ ᱛᱟᱢᱟ, ᱟᱢᱟᱜ ᱞᱟᱠᱷ ᱞᱟᱠᱷ ᱠᱳᱴᱤ ᱠᱳᱴᱤ ᱴᱟᱠᱟ ᱦᱚᱸᱢ ᱠᱟᱢᱟᱣ ᱫᱟᱲᱮᱭᱟᱜᱼᱟ᱾ ᱠᱟᱢᱟᱣ ᱫᱟᱲᱮᱭᱟᱜᱼᱟ᱾ ᱡᱩᱫᱤ ᱟᱢᱟᱜ ᱵᱷᱤᱭᱩᱥ ᱨᱮ ᱫᱚᱢ ᱢᱮᱱᱟᱜ ᱠᱷᱟᱡ, ᱤᱧ ᱛᱚ ᱟᱢᱟᱜ ᱚᱱᱟ ᱦᱤᱥᱟᱹᱵ ᱠᱟᱹᱢᱦᱟᱹᱭ ᱡᱮ ᱠᱷᱚᱡᱚᱜ ᱤᱧ ᱪᱟᱞᱟᱜᱼᱟ? ᱵᱟᱝ, ᱵᱟᱝ ᱪᱟᱞᱟᱜᱼᱟ᱾ ᱡᱮᱢᱚᱱ ᱤᱧᱟᱹᱜ ᱜᱮ ᱚᱱᱟ ᱞᱟᱹᱴᱩ ᱤᱥᱩ ᱦᱮᱡ ᱞᱮᱱᱟ, ᱚᱱᱟ ᱡᱩᱫᱤ ᱵᱟᱹᱧ ᱥᱚᱨᱴ ᱞᱮᱠᱷᱟᱡ ᱱᱤᱛᱚᱜ ᱩᱱᱟᱹᱜ ᱰᱷᱮᱨ ᱯᱚᱭᱥᱟᱧ ᱧᱟᱢ ᱠᱟᱜᱼᱟ, ᱡᱮᱦᱮᱛᱩ ᱟᱢ ᱴᱷᱮᱱ ᱞᱟᱦᱟ ᱵᱟᱹᱧ ᱦᱮᱡ ᱠᱟᱱ ᱨᱮᱦᱚᱸ, ᱵᱚᱞᱮ ᱠᱟᱛᱷᱟ ᱨᱮ ᱢᱟᱱᱮᱧ ᱢᱮᱱᱫᱟ, ᱟᱨ ᱠᱤ ᱧᱟᱢ ᱫᱟᱲᱮ ᱠᱮᱭᱟ? ᱵᱟᱝ᱾ ᱪᱮᱱᱮᱞ ᱜᱮ ᱵᱚᱱᱫᱚ ᱠᱚᱜ ᱛᱤᱧᱟ᱾ ᱪᱟᱵᱟᱭᱮᱱᱟ᱾ ᱪᱟᱵᱟ ᱩᱛᱟᱹᱨ ᱠᱚᱜ ᱛᱤᱧᱟ᱾ ᱱᱤᱛᱚᱜ ᱱᱟᱣᱟ ᱛᱮ ᱟᱨᱦᱚᱸᱢ ᱥᱴᱟᱨᱴᱟ? ᱦᱮᱸ᱾ ᱟᱨ ᱱᱟᱣᱟ ᱛᱮ ᱛᱤᱥ ᱪᱚ? ᱛᱤᱥ ᱪᱚ ᱦᱚᱲ ᱟᱨ ᱵᱷᱟᱭᱨᱟᱞᱚᱜᱼᱟ, ᱟᱹᱰᱤ ᱢᱩᱥᱠᱤᱞ᱾ ᱦᱮᱸ, ᱟᱫᱚ ᱢᱤᱫᱴᱟᱝ ᱠᱤᱥᱟᱹᱧ ᱞᱟᱹᱭᱫᱟ, ᱡᱮ ᱤᱧ ᱡᱮᱴᱩᱠᱩ ᱱᱚᱞᱮᱡᱽ ᱦᱟᱛᱟᱣ ᱛᱮ 2019 ᱠᱷᱚᱡ, 19, 20, 21, 22, 23, 24, 25, 26 ᱵᱚᱞᱚᱭᱮᱱᱟ, ᱛᱤᱱᱟᱹᱜ ᱵᱚᱪᱷᱚᱨ ᱦᱩᱭᱩᱜ ᱠᱟᱱ ᱛᱟᱵᱚᱱᱟ? ᱵᱷᱟᱞᱮ ᱵᱚᱪᱷᱚᱨ ᱜᱮ ᱦᱩᱭᱱᱟ᱾ ᱵᱷᱟᱞᱮ, ᱵᱷᱟᱞᱮ, ᱵᱷᱟᱞᱮ ᱵᱚᱪᱷᱚᱨ ᱦᱩᱭᱱᱟ᱾ ᱛᱚ ᱩᱱᱟᱹᱜ ᱫᱤᱱ ᱠᱷᱚᱡ ᱤᱧᱟᱹᱜ ᱯᱷᱮᱥᱵᱩᱠ ᱟᱭᱰᱤ ᱤᱧ ᱠᱟᱹᱢᱤᱧ ᱪᱮᱫ ᱫᱟᱹᱧ, ᱡᱩᱛ ᱫᱟᱹᱧ, ᱢᱟᱱᱮ ᱤᱧ ᱦᱚᱸᱛᱚ ᱢᱟᱱᱮ ᱞᱟᱭᱤᱯᱷ ᱨᱮ ᱯᱷᱮᱰ ᱟᱠᱟᱱᱟᱹᱧ, ᱨᱟᱠᱟᱵ ᱟᱠᱟᱱᱟᱹᱧ, ᱢᱤᱫ ᱫᱚᱢ ᱨᱮᱫᱚ ᱵᱟᱹᱧ ᱥᱟᱠᱥᱮᱥ ᱠᱟᱱᱟ᱾ ᱵᱟᱝ, ᱵᱟᱝ᱾ ᱦᱮᱸ, ᱟᱭᱢᱟ ᱠᱤᱪᱷᱩ ᱞᱟᱭᱤᱱ ᱨᱮ, ᱟᱭᱢᱟ ᱨᱚᱠᱚᱢ ᱤᱧ ᱞᱟᱭᱤᱱ ᱨᱮᱧ ᱠᱟᱹᱢᱤ ᱫᱟ, ᱥᱩᱴᱤᱝ ᱞᱟᱭᱤᱱ, ᱠᱟᱜᱚᱡᱽ ᱯᱚᱛᱨᱚ ᱥᱮ ᱮᱢᱟᱱ ᱛᱮᱱᱟᱜ ᱠᱚ ᱢᱮᱱᱟ, ᱠᱤᱪᱷᱩ ᱫᱤᱱ ᱫᱚᱠᱟᱱ ᱦᱚᱸ, ᱢᱟᱱᱮ ᱢᱳᱵᱟᱭᱤᱞ ᱫᱚᱠᱟᱱ, ᱟᱭᱢᱟ ᱠᱤᱪᱷᱩᱧ ᱴᱨᱟᱭ ᱠᱮᱫᱟ, ᱠᱤᱱᱛᱩ ᱤᱧ ᱴᱷᱮᱱ ᱡᱮᱴᱟ ᱟᱥᱚᱞ ᱴᱮᱞᱮᱱᱴ ᱛᱟᱦᱮᱸ ᱠᱟᱱ, ᱤᱧ ᱫᱚ ᱵᱟᱹᱧ ᱵᱩᱡᱷᱟᱹᱣ ᱠᱟᱫ ᱛᱟᱦᱮᱱᱟ᱾ ᱦᱮᱸ, ᱱᱤᱭᱟᱹ ᱡᱮ ᱤᱧᱟᱹᱜ ᱴᱮᱞᱮᱱᱴ ᱠᱟᱱᱟ, ᱱᱤᱭᱟᱹ ᱫᱚ ᱤᱧ ᱫᱚ ᱥᱤᱢᱯᱚᱞ ᱵᱮᱯᱟᱨ ᱤᱧ ᱵᱟᱹᱧ ᱵᱩᱡᱷᱟᱹᱣᱮᱫ ᱛᱟᱦᱮᱱᱟ᱾ ᱟᱢ ᱦᱚᱸ ᱡᱟᱹᱱᱤᱡ ᱩᱱᱟᱹᱜ ᱜᱟᱱ ᱫᱚ ᱯᱨᱚᱛᱷᱚᱢ ᱫᱚ ᱵᱟᱢ ᱜᱩᱱᱟᱹᱱ ᱠᱟᱫᱟ ᱡᱮ ᱱᱩᱭ ᱦᱚᱲ ᱤᱧ ᱦᱟᱸᱜ ᱠᱚ ᱯᱷᱳᱱ ᱟᱹᱧᱟ᱾ ᱦᱮᱸ, ᱱᱤᱭᱟᱹ ᱫᱚ ᱤᱧ ᱞᱟᱹᱜᱤᱫ ᱫᱚ ᱥᱤᱢᱯᱚᱞ ᱜᱮᱭᱟ᱾ ᱦᱮᱸ, ᱠᱤᱱᱛᱩ ᱫᱤᱥᱚᱢ ᱦᱚᱲ ᱞᱟᱹᱜᱤᱫ ᱡᱮ ᱛᱤᱱᱟᱹᱜ ᱢᱟᱨᱟᱝ, ᱟᱹᱰᱤ ᱢᱟᱨᱟᱝ ᱡᱤᱱᱤᱥ ᱠᱟᱱᱟ ᱵᱚᱞᱮ᱾ ᱤᱧ ᱫᱚᱧ ᱢᱮᱱᱟ ᱨᱮᱸᱜᱮᱡ ᱱᱟᱪᱟᱨ ᱦᱚᱲ ᱟᱹᱰᱤ ᱜᱟᱱ ᱱᱤᱛᱚᱜ ᱢᱟᱱᱮ ᱟᱵᱚᱨᱮᱱ ᱠᱚ ᱵᱮᱱᱟᱣ ᱠᱟᱱᱟ, ᱟᱹᱰᱤ ᱜᱟᱱ ᱯᱷᱮᱥᱵᱩᱠ ᱨᱮᱠᱚ ᱡᱚᱲᱟᱣ ᱠᱟᱱᱟ, ᱡᱚᱛᱚ ᱦᱚᱲ ᱞᱮᱠᱟ ᱯᱷᱮᱥᱵᱩᱠ ᱢᱮᱱᱟᱜ ᱛᱟᱠᱚᱣᱟ᱾ ᱦᱮᱸ, ᱯᱨᱟᱭ᱾ ᱠᱤᱱᱛᱩ ᱡᱚᱛᱚ ᱦᱚᱲᱟᱜ ᱜᱮ 5000 ᱠᱷᱚᱱ ᱵᱟᱝ ᱯᱟᱨᱚᱢᱚᱜ ᱠᱟᱱ ᱛᱟᱠᱚᱣᱟ᱾ ᱱᱚᱣᱟ ᱪᱮᱫ ᱠᱟᱨᱚᱱ ᱛᱮ ᱵᱟᱝ ᱯᱟᱨᱚᱢᱚᱜ ᱠᱟᱱ ᱛᱟᱠᱚᱣᱟ, ᱚᱱᱟ ᱛᱷᱚᱲᱟᱢ ᱞᱟᱹᱭ ᱟᱠᱚ ᱠᱷᱟᱡ ᱵᱚᱞᱮ ᱟᱹᱰᱤ ᱢᱚᱡᱽ ᱦᱩᱭᱩᱜᱼᱟ᱾ ᱱᱚᱣᱟ ᱯᱨᱚᱛᱷᱚᱢ ᱠᱟᱱᱟ ᱡᱟᱦᱟᱸ ᱥᱮᱴᱤᱝ ᱢᱤᱫᱴᱟᱝ ᱛᱟᱦᱮᱱᱟ, ᱴᱟᱨᱱ ᱚᱱ ᱯᱨᱚᱯᱷᱮᱥᱚᱱᱟᱞ ᱢᱳᱰ, ᱚᱱᱟ ᱡᱩᱫᱤ ᱵᱟᱢ ᱚᱱ ᱞᱮᱠᱷᱟᱱ ᱟᱢ 5000 ᱠᱷᱚᱱ ᱡᱟᱹᱥᱛᱤ ᱟᱨ ᱦᱚᱲ ᱵᱟᱠᱚ ᱯᱷᱚᱞᱳ ᱫᱟᱲᱮᱭᱟᱢᱟ᱾ ᱚᱱᱟ ᱫᱚ ᱚᱠᱟ ᱴᱷᱮᱱ ᱢᱮᱱᱟᱜᱼᱟ, ᱚᱱᱟ ᱛᱷᱚᱲᱟ ᱜᱟᱱ ᱟᱢ ᱡᱚᱛᱚ ᱠᱚᱲᱟ ᱜᱮ ᱛᱷᱚᱲᱟ ᱞᱟᱹᱭ ᱟᱠᱚ ᱢᱮ᱾ ᱟᱹᱰᱤ ᱰᱷᱮᱨ ᱦᱚᱲᱟᱜ ᱠᱤᱱᱛᱩ ᱟᱴᱠᱟ ᱢᱮᱱᱟᱜᱼᱟ᱾ ᱤᱧ ᱨᱮᱱ ᱡᱟ ᱠᱚ ᱡᱟᱛᱨᱟᱭᱮᱫ ᱠᱟᱱ, ᱡᱚᱛᱚ ᱦᱚᱲᱟᱜ ᱠᱤᱱᱛᱩ 5000 ᱠᱷᱚᱱ ᱪᱮᱛᱟᱱ ᱵᱟᱝ ᱪᱟᱞᱟᱣ ᱠᱟᱱ ᱛᱟᱠᱚᱣᱟ᱾ ᱦᱮᱸ, ᱛᱚ ᱚᱱᱮ ᱠᱚ ᱢᱮᱱᱟ ᱡᱮ ᱤᱧ ᱥᱟᱞᱟᱜ ᱦᱟᱸᱜ ᱡᱳᱜᱟᱡᱳᱜᱽ ᱯᱮ, ᱤᱧ ᱪᱮᱥᱴᱟᱭᱟᱹᱧ ᱡᱮ ᱡᱟᱦᱟᱸ ᱤᱧᱟᱹᱜ ᱣᱟᱴᱥᱮᱯ ᱨᱮ ᱡᱳᱜᱟᱡᱳᱜᱽ, ᱫᱟᱫᱟ ᱯᱷᱟᱸᱠᱟ ᱢᱮᱱᱟᱢᱟ ᱥᱮ ᱵᱟᱝ, ᱤᱧ ᱚᱵᱚᱥᱥᱳᱭ ᱟᱢ ᱚᱠᱟ ᱡᱟᱭᱜᱟ ᱠᱷᱚᱱ ᱢᱮᱱ ᱮᱫᱟ, ᱤᱧᱟᱹᱜ ᱣᱟᱴᱥᱮᱯ ᱱᱟᱢᱵᱟᱨ ᱦᱚᱸ ᱤᱧ ᱢᱟ ᱵᱷᱤᱰᱤᱭᱳ ᱨᱮᱧ ᱮᱢ ᱠᱟᱜ ᱠᱟᱱ ᱜᱮ, ᱟᱢ ᱚᱠᱟ ᱠᱷᱚᱱ ᱢᱮᱱ ᱮᱫᱟ ᱟᱨ ᱪᱮᱫ ᱥᱚᱢᱚᱥᱥᱟ ᱠᱟᱱᱟ, ᱟᱢ ᱣᱟᱴᱥᱮᱯ ᱨᱮᱢ ᱚᱞ ᱟᱹᱧᱟᱹ, ᱤᱧ ᱯᱷᱟᱸᱠᱟ ᱞᱮᱱᱠᱷᱟᱱ ᱤᱧ ᱛᱮ ᱵᱷᱤᱰᱤᱭᱳ ᱠᱚᱞᱤᱧ ᱯᱮ, ᱤᱧ ᱛᱮ᱾ ᱢᱟᱱᱮ ᱤᱧᱟᱹᱜ ᱚᱦᱚᱝᱠᱟᱨ ᱫᱚ ᱵᱟᱹᱱᱩᱜᱼᱟ ᱡᱮ ᱠᱤᱪᱷᱩ ᱦᱚᱲ ᱫᱚᱠᱚ ᱵᱟᱠᱚ ᱢᱮᱱᱟ, ᱢᱟᱱ ᱞᱮ ᱜᱩᱨ ᱫᱟᱫᱟᱧ ᱪᱮᱫ ᱮᱭᱟ, ᱩᱱᱤ ᱢᱟ ᱤᱧ ᱠᱷᱚᱱ ᱡᱟᱹᱥᱛᱤ ᱯᱷᱮᱢᱟᱥᱚᱜ, ᱡᱟᱹᱥᱛᱤ ᱴᱟᱠᱟᱭ ᱚᱱᱟ ᱢᱟ ᱵᱟᱢ ᱢᱮᱱᱮᱫ ᱠᱟᱱ, ᱵᱟᱪᱚ, ᱢᱤᱫ ᱫᱚ ᱵᱟᱢ ᱢᱮᱱ ᱠᱟᱱ ᱡᱮ ᱤᱧ ᱫᱚ ᱵᱟᱹᱧ ᱪᱮᱫ ᱟᱢᱟ ᱥᱮ ᱪᱮᱫ ᱪᱚ, ᱟᱢ ᱤᱧ ᱪᱮᱫ ᱴᱷᱤᱠ ᱠᱟᱛᱮ ᱤᱧ ᱛᱟᱦᱚᱞᱮ ᱞᱮᱝ ᱮᱢ ᱢᱟᱨᱟᱣ ᱤᱧᱟ, ᱚᱱᱟ ᱠᱟᱛᱷᱟ ᱫᱚ ᱛᱤᱥ ᱦᱚᱸ ᱵᱟᱢ ᱢᱮᱱ ᱠᱟᱫᱟ᱾ ᱱᱚᱣᱟ ᱫᱚ ᱱᱤᱛᱚᱜ ᱟᱢᱟᱜ ᱴᱮᱞᱮᱱᱴ ᱢᱮᱱᱟᱜ ᱠᱷᱟᱱ ᱟᱢ ᱯᱚᱭᱥᱟᱢ ᱠᱟᱢᱟᱭᱟ, ᱤᱧᱟᱹᱜ ᱴᱮᱞᱮᱱᱴ ᱢᱮᱱᱟᱜ ᱠᱷᱟᱱ ᱤᱧ ᱯᱚᱭᱥᱟᱧ ᱠᱟᱢᱟᱭᱟ᱾ ᱟᱨ ᱜᱚᱲᱚ, ᱟᱨᱮ ᱟᱢ ᱡᱟᱦᱟᱸ ᱛᱤᱱᱟᱹᱜ ᱪᱮᱫ ᱪᱟᱵᱟᱭ ᱨᱮᱦᱚᱸ ᱜᱩᱨᱩ ᱥᱚᱸᱜᱮ ᱫᱚ ᱭᱟ ᱪᱮᱞᱟ ᱫᱚ ᱵᱟᱠᱚ ᱮᱞᱟᱜᱼᱟ᱾ ᱦᱚᱲ ᱠᱚ ᱢᱮᱱ ᱜᱮᱭᱟ, ᱢᱟᱱᱮ ᱵᱟᱠᱚ ᱢᱮᱱ ᱠᱟᱜ ᱵᱟᱸᱥ ᱛᱮᱜᱮ ᱠᱚᱢᱪᱤ ᱵᱚᱲᱚ, ᱵᱟᱝ ᱦᱩᱭ ᱫᱟᱲᱮᱭᱟᱜᱼᱟ᱾ ᱢᱟᱫ ᱫᱚ ᱢᱟᱫ ᱨᱮᱭᱟᱜ ᱜᱮ ᱠᱟᱹᱢᱤᱭᱟ, ᱠᱟᱹᱢᱪᱤ ᱫᱚ ᱠᱟᱹᱢᱪᱤ ᱨᱮᱭᱟᱜ ᱜᱮ᱾ ᱠᱟᱹᱢᱪᱤ ᱫᱚ ᱵᱮᱲᱦᱟᱭ ᱨᱮᱜᱮ ᱞᱟᱜᱟᱜᱼᱟ ᱟᱨ ᱢᱟᱫ ᱫᱚ ᱠᱷᱩᱱᱴᱤ ᱜᱮ ᱛᱤᱸᱜᱩᱜᱼᱟ᱾ ᱡᱟᱦᱟᱸ ᱛᱤᱱᱟᱹᱜ ᱦᱚᱲ ᱠᱚ ᱢᱮᱱ ᱪᱟᱵᱟᱜ ᱜᱮ᱾ ᱡᱮᱢᱚᱱ ᱤᱧ ᱢᱤᱫᱴᱟᱝ ᱟᱨᱦᱚᱸ ᱳᱯᱮᱱ ᱞᱤᱧ ᱞᱟᱹᱭᱫᱟ, ᱡᱟᱦᱟᱸᱭ ᱠᱚ ᱦᱟᱸᱜ ᱤᱧ ᱨᱮᱱ ᱜᱟᱛᱮ ᱠᱚᱲᱟ ᱠᱟᱱᱟ ᱠᱚ ᱟᱨ ᱠᱚ ᱵᱤᱨᱳᱫᱷ ᱠᱟᱱᱟ, ᱴᱷᱤᱠ ᱜᱮᱭᱟ? ᱤᱧ ᱞᱟᱹᱭᱫᱟ, ᱱᱩᱠᱩ ᱠᱚ ᱤᱧ ᱡᱚᱠᱷᱚᱱ, ᱢᱟᱱᱮ ᱤᱧ ᱯᱷᱮᱥᱵᱩᱠ ᱟᱭᱰᱤ ᱴᱷᱤᱠ ᱠᱟᱜ ᱛᱟᱠᱚᱣᱟ, ᱞᱟᱹᱴᱩ ᱞᱟᱹᱴᱩ ᱦᱤᱨᱳ ᱦᱤᱨᱳᱭᱤᱱ ᱚᱠᱟ ᱠᱚᱪᱚ ᱯᱳᱥᱴᱤᱝ ᱨᱮ ᱢᱮᱱᱟᱜ ᱠᱚᱣᱟ, ᱴᱷᱤᱠ ᱜᱮᱭᱟ? ᱧᱩᱛᱩᱢ ᱫᱚ ᱵᱟᱹᱧ ᱢᱮᱱᱟ᱾ ᱵᱟᱝ, ᱵᱟᱝ, ᱵᱟᱝ᱾ ᱛᱮ ᱩᱱᱠᱩ ᱤᱧ ᱴᱷᱤᱠ ᱠᱮᱫ ᱛᱟᱠᱚᱣᱟ ᱟᱭᱰᱤ ᱠᱚ, ᱪᱮᱫ ᱠᱚ, ᱦᱮᱸ, ᱱᱤᱛ ᱫᱷᱟᱹᱵᱤᱡ ᱛᱮ ᱦᱟᱡᱟᱨ ᱛᱮ ᱞᱟᱠᱷ ᱛᱮ ᱯᱮᱢᱮᱱᱴ ᱠᱚ ᱩᱴᱷᱟᱹᱣ ᱠᱟᱜᱼᱟ ᱚᱠᱚᱭ ᱠᱚᱪᱚ, ᱴᱷᱤᱠ ᱜᱮᱭᱟ? ᱛᱟᱨᱯᱚᱨᱮ ᱡᱚᱠᱷᱚᱱ ᱯᱨᱚᱯᱷᱟᱭᱤᱞ ᱤᱥᱩ ᱚᱠᱚᱭ ᱠᱚᱣᱟᱜ ᱫᱚ ᱪᱮᱱᱮᱞ ᱜᱮ ᱟᱫ ᱪᱟᱵᱟᱭᱮᱱ ᱛᱟᱠᱚᱣᱟ, ᱴᱷᱤᱠ ᱜᱮᱭᱟ? ᱦᱮᱸ, ᱯᱨᱚᱯᱷᱟᱭᱤᱞ ᱜᱮ ᱟᱫ ᱪᱟᱵᱟᱭᱮᱱ ᱛᱟᱠᱚᱣᱟ᱾ ᱞᱟᱡᱟᱣ ᱛᱮ ᱵᱟᱠᱚ ᱠᱚᱱᱴᱮᱠᱴ ᱫᱟᱲᱮᱭᱟᱫᱤᱧᱟ ᱫᱩᱵᱟᱨᱟ ᱡᱮ ᱫᱟᱫᱟ ᱥᱮ ᱵᱚᱭᱦᱟ ᱥᱮ ᱡᱚᱛᱤᱱ ᱵᱷᱟᱭ, ᱴᱷᱤᱠ ᱠᱟᱛᱷᱟ ᱞᱟᱹᱭ᱾ ᱪᱮᱫᱟᱜ ᱩᱱᱠᱩ ᱤᱧ ᱡᱩᱛ ᱠᱮᱫ ᱛᱟᱠᱚᱣᱟ, ᱛᱟᱨᱯᱚᱨᱮ ᱤᱧ ᱵᱟᱠᱚ ᱥᱚᱱᱢᱟᱱ ᱞᱤᱫᱤᱧᱟ ᱟᱨ᱾ ᱱᱚᱜᱼᱚ ᱱᱚᱣᱟ ᱠᱟᱱ ᱜᱮᱭᱟ ᱞᱟᱹᱴᱩ ᱠᱟᱛᱷᱟ᱾ 5 ᱞᱟᱠᱷ ᱢᱤᱞᱤᱭᱚᱱ ᱛᱮ ᱯᱷᱚᱞᱳᱣᱟᱨ ᱦᱩᱭᱮᱱ ᱛᱟᱠᱚ ᱠᱷᱟᱱ ᱩᱱᱠᱩ ᱫᱚᱠᱚ ᱢᱮᱱᱫᱟ, ᱟᱢᱟᱨ ᱥᱮ ᱠᱮ? ᱤᱧᱟᱹᱜ 70,000, ᱩᱱᱠᱩ ᱢᱟ ᱢᱤᱞᱤᱭᱚᱱ ᱛᱮᱠᱚ ᱥᱮᱴᱮᱨ᱾ ᱛᱚᱠᱷᱚᱱ ᱩᱱᱠᱩ ᱵᱮᱥᱤᱨ ᱵᱷᱟᱜᱽ ᱫᱚ ᱫᱤᱠᱩ ᱠᱚ ᱛᱟᱦᱮᱸ ᱠᱟᱱᱟ, ᱦᱚᱲ ᱜᱤᱫᱽᱨᱟᱹ ᱫᱚ ᱠᱚᱢ ᱧᱚᱜ ᱠᱚ ᱛᱟᱦᱮᱸ ᱠᱟᱱᱟ ᱩᱱᱠᱩ ᱫᱚ ᱵᱮᱥᱤᱨ ᱵᱷᱟᱜᱽ᱾ ᱠᱤᱱᱛᱩ ᱱᱚᱣᱟ ᱡᱤᱱᱤᱥ ᱤᱧ ᱢᱮᱱᱟ, ᱡᱟᱦᱟᱸᱭ ᱟᱢᱮ ᱪᱮᱫ ᱟᱫ ᱢᱮᱭᱟ, ᱛᱚ ᱵᱟᱹᱧ ᱢᱮᱱᱟ ᱡᱮ ᱯᱨᱚᱠᱟᱥ, ᱟᱢ ᱞᱟᱹᱜᱤᱫ ᱥᱚᱢᱚᱭ ᱮ ᱮᱢ ᱠᱮᱫᱟ, ᱟᱢᱟᱜ ᱵᱤᱵᱮᱠ ᱫᱚ ᱢᱮᱱᱟᱜᱼᱟ ᱡᱮ ᱱᱩᱭ ᱦᱚᱲ ᱤᱧ ᱱᱩᱭ ᱞᱟᱹᱜᱤᱫ ᱛᱮ ᱛᱮᱦᱤᱧ ᱯᱚᱭᱥᱟ ᱴᱟᱠᱟᱧ ᱠᱟᱢᱟᱣᱮᱫᱟ, ᱛᱮᱦᱤᱧ ᱱᱩᱭ ᱩᱭᱦᱟᱹᱨ ᱫᱚᱦᱚᱭ ᱫᱚᱨᱠᱟᱨ ᱠᱟᱱᱟ᱾ ᱚᱵᱚᱥᱥᱳᱭ, ᱦᱮᱸ? ᱚᱵᱚᱥᱥᱳᱭ, ᱚᱵᱚᱥᱥᱳᱭ᱾ ᱟᱢ ᱩᱱᱤ ᱦᱚᱲ ᱡᱟᱦᱟᱸ ᱞᱮᱠᱟᱛᱮ ᱢᱮᱱ ᱠᱮᱫᱟ, ᱩᱱᱤ ᱨᱮᱱ ᱯᱷᱚᱞᱳᱣᱟᱨ ᱢᱟᱠᱚ ᱠᱚᱢ ᱜᱮ, ᱤᱧ ᱨᱮᱱ ᱢᱟᱠᱚ ᱰᱷᱮᱨ ᱜᱮ᱾ ᱯᱷᱚᱞᱳᱣᱟᱨ ᱮᱢ ᱧᱮᱞ ᱠᱮᱫᱟ, ᱢᱟᱱᱮ ᱜᱮᱭᱟᱱ ᱫᱚ ᱵᱟᱢ ᱧᱮᱞ ᱞᱮᱫᱟ᱾ ᱯᱷᱚᱞᱳᱣᱟᱨ ᱢᱟ ᱟᱢ ᱢᱟ ᱵᱟᱨ ᱯᱮ ᱫᱤᱱ ᱵᱟᱫ ᱢᱟ ᱤᱧ ᱢᱟ ᱡᱟ ᱥᱮᱴᱤᱝ ᱤᱧ ᱞᱟᱹᱭᱟᱢ ᱢᱮᱭᱟ, ᱟᱢ ᱢᱟ 5 ᱞᱟᱠᱷ ᱮᱢ ᱯᱟᱨᱚᱢᱟ, ᱤᱧ ᱱᱚᱜᱼᱚᱭ ᱚᱞ ᱠᱟᱛᱮ ᱤᱧ ᱮᱢ ᱮᱫᱟ᱾ ᱵᱟᱯᱮ ᱯᱟᱹᱛᱭᱟᱹᱣ, ᱤᱧ ᱡᱮᱴᱟ ᱯᱚᱫᱽᱫᱷᱚᱛᱤ ᱡᱩᱫᱤᱧ ᱮᱢᱟᱣᱟᱫᱮᱭᱟ ᱟᱨ ᱚᱱᱟ ᱥᱚᱴᱷᱤᱠ ᱡᱩᱫᱤ ᱱᱤᱭᱚᱢᱮ ᱯᱟᱞᱚᱱ ᱞᱮᱠᱷᱟᱡ, ᱛᱚ ᱟᱞᱮ ᱠᱚ ᱞᱮᱠᱟᱱ ᱤᱭᱩᱴᱩᱵᱟᱨ ᱫᱚ ᱢᱟᱱᱮ ᱫᱷᱟᱨᱮ ᱯᱟᱥᱮ ᱵᱟᱞᱮ ᱦᱩᱭᱩᱜᱼᱟ᱾ ᱢᱟᱱᱮ ᱱᱩᱭᱟᱜ ᱡᱟ ᱢᱟᱱᱮ ᱦᱚᱲ ᱯᱚᱨᱤᱪᱚᱭ ᱢᱮᱱᱟᱜ ᱛᱟᱭᱟ, ᱟᱫᱚ ᱡᱮᱴᱟ ᱤᱧ ᱚᱵᱚᱥᱥᱳᱭ ᱤᱧᱟᱹᱜ ᱠᱟᱛᱷᱟ ᱫᱟᱫᱟᱭ ᱟᱸᱡᱚᱢᱟ᱾ ᱚᱵᱚᱥᱥᱳᱭ᱾ ᱪᱮᱫᱟᱜ ᱵᱟᱝ ᱟᱸᱡᱚᱢ ᱞᱟᱹᱜᱤᱫ ᱤᱧ ᱦᱮᱡ ᱟᱠᱟᱱᱟ, ᱥᱮ ᱟᱡ ᱦᱚᱸᱭ ᱟᱸᱡᱚᱢ ᱟᱹᱫᱤᱧᱟ, ᱟᱹᱰᱤ ᱢᱚᱡᱽ ᱤᱧ ᱜᱚᱞᱯᱚ ᱠᱮᱫᱟᱞᱤᱧ, ᱟᱨ ᱞᱤᱧ ᱫᱩᱲᱩᱵ ᱧᱟᱯᱟᱢ ᱮᱱᱟ, ᱱᱚᱜᱼᱚᱭ ᱟᱹᱰᱤ ᱢᱚᱡᱽ ᱤᱧ ᱟᱹᱭᱠᱟᱹᱣ ᱠᱮᱫᱟ᱾ ᱛᱚᱵᱮ ᱤᱧᱟᱹᱜ ᱦᱚᱸ ᱵᱟᱨᱭᱟ ᱯᱷᱮᱥᱵᱩᱠ ᱮᱠᱟᱣᱩᱱᱴ ᱢᱮᱱᱟᱜ ᱛᱤᱧᱟᱹ, ᱥᱮ ᱱᱚᱣᱟ ᱪᱮᱱᱮᱞ ᱢᱮᱱᱟᱜ ᱛᱤᱧᱟᱹ ᱯᱷᱮᱥᱵᱩᱠ, ᱟᱫᱚ ᱚᱱᱟ ᱦᱚᱸ ᱟᱯᱮ ᱦᱚᱸ ᱱᱤᱭᱟᱹ ᱵᱷᱤᱰᱤᱭᱳ ᱨᱮ ᱱᱚᱜᱼᱚᱭ ᱞᱟᱹᱭ ᱥᱟᱰᱮᱭᱮᱫ ᱛᱟᱵᱚᱱᱟ᱾ ᱤᱧ ᱫᱚ ᱞᱟᱴᱟ ᱯᱟᱴᱟ ᱜᱚᱲ ᱫᱟᱫᱟ ᱠᱟᱹᱱᱟᱹᱧ, ᱟᱨ ᱚᱱᱠᱟ ᱞᱮᱠᱟᱛᱮ ᱤᱧᱟᱹᱜ ᱢᱤᱫᱴᱮᱱ ᱞᱟᱴᱟ ᱯᱟᱴᱟ ᱫᱟᱫᱟ ᱢᱤᱫᱴᱮᱱ ᱪᱮᱱᱮᱞ ᱢᱮᱱᱟᱜ ᱛᱤᱧᱟᱹ, ᱟᱨ ᱢᱤᱫᱴᱟᱝ ᱫᱚ ᱢᱮᱱᱟᱜ ᱛᱤᱧᱟᱹ ᱢᱟᱱᱮ ᱱᱚᱣᱟ ᱥᱳᱱᱟ ᱵᱟᱹᱵᱩ᱾ ᱥᱳᱱᱟ ᱵᱟᱹᱵᱩ᱾ ᱥᱳᱱᱟ ᱵᱟᱹᱵᱩ ᱢᱤᱫᱴᱮᱱ ᱢᱮᱱᱟᱜ ᱛᱤᱧᱟᱹ᱾ ᱱᱚᱣᱟ ᱵᱟᱨᱭᱟ ᱨᱮ ᱟᱯᱮ ᱢᱟ ᱯᱷᱚᱞᱳᱭ ᱯᱮ, ᱟᱯᱮ ᱦᱚᱸ, ᱟᱨ ᱱᱩᱭ ᱫᱟᱫᱟ ᱦᱚᱸ ᱱᱤᱛᱚᱜ ᱫᱚ ᱡᱟᱹᱥᱛᱤ ᱧᱮᱞ ᱯᱮ᱾ ᱤᱧ ᱨᱮᱱ ᱛᱤᱱᱟᱹᱜ ᱢᱮᱱᱟᱜ ᱯᱮᱭᱟ, ᱱᱩᱭᱟᱜ ᱨᱮ ᱩᱪᱟᱹᱲᱚᱜ ᱯᱮ, ᱱᱩᱭ ᱦᱚᱸ ᱧᱮᱞ ᱛᱟᱭ ᱯᱮ᱾ ᱵᱚᱞᱮ ᱱᱩᱭᱟᱜ ᱦᱚᱸ ᱪᱮᱫ ᱞᱮᱠᱟ ᱵᱷᱤᱰᱤᱭᱳ ᱠᱚ ᱵᱮᱱᱟᱣ ᱮᱫᱟ, ᱟᱨ ᱟᱯᱮ ᱛᱤᱱᱟᱹᱜ ᱦᱚᱲᱟᱜ ᱯᱷᱮᱥᱵᱩᱠ ᱵᱟᱝ ᱡᱩᱛ ᱛᱟᱯᱮᱭᱟ, ᱤᱧ ᱨᱮᱱ ᱫᱳᱥ ᱠᱚ, ᱜᱟᱛᱮ ᱠᱚ, ᱟᱯᱮᱧ ᱢᱮᱛᱟ ᱯᱮᱭᱟ ᱱᱩᱭ ᱥᱚᱸᱜᱮ ᱡᱳᱜᱟᱡᱳᱜᱽ ᱯᱮ᱾ ᱠᱟᱨᱚᱱ ᱤᱧ ᱢᱟ ᱵᱟᱹᱧ ᱵᱟᱲᱟᱭᱟ, ᱚᱱᱠᱟ ᱚᱞᱚᱜ ᱯᱟᱲᱦᱟᱣ ᱢᱟ ᱵᱟᱹᱧ ᱞᱟᱹᱭ ᱫᱟᱲᱮᱭᱟᱯᱮᱭᱟ᱾ ᱱᱩᱭ ᱥᱚᱸᱜᱮ ᱡᱳᱜᱟᱡᱳᱜᱽ ᱯᱮ, ᱡᱩᱫᱤ ᱱᱟᱢᱵᱟᱨ ᱴᱟᱢᱵᱟᱨ ᱞᱟᱜᱟᱣ ᱯᱮᱭᱟ, ᱤᱧ ᱮᱢᱟ ᱯᱮᱭᱟ᱾ ᱳᱠᱮ᱾ ᱳᱠᱮ᱾ ᱛᱚ ᱛᱮᱦᱮᱧᱟᱜ ᱵᱷᱤᱰᱤᱭᱳ ᱫᱚ ᱱᱤᱝᱠᱟ ᱜᱮ, ᱟᱨᱦᱚᱸ ᱮᱴᱟᱜ ᱫᱤᱱ ᱨᱮ ᱮᱴᱟᱜ ᱴᱚᱯᱤᱠ ᱨᱮ ᱮᱴᱟᱜ ᱵᱤᱥᱚᱭ ᱨᱮ ᱢᱤᱫᱴᱟᱝ ᱵᱟᱝᱞᱟᱫᱮᱥ ᱨᱮᱱ ᱦᱟᱸᱜ ᱠᱚᱲᱟᱭ ᱦᱟᱸᱜ ᱯᱷᱳᱱ ᱞᱮᱫᱟ, ᱵᱟᱹᱧ ᱨᱟᱠᱟᱵ ᱠᱟᱜ ᱛᱟᱭᱟ᱾ ᱟᱵᱚ ᱫᱤᱥᱚᱢ ᱵᱟᱨᱮ ᱠᱟᱱᱟᱭ, ᱟᱹᱰᱤ ᱫᱤᱱ ᱠᱷᱚᱱ ᱨᱤᱠᱩᱭᱮᱥᱴ ᱫᱤᱧᱟ, "ᱫᱟᱫᱟ ᱟᱢ ᱠᱚᱨᱟᱣ ᱠᱟᱹᱛᱤᱧ ᱢᱮ᱾" ᱛᱤᱦᱤᱧ ᱜᱩᱨ ᱫᱟᱫᱟᱣᱟᱜ ᱯᱨᱚᱵᱞᱮᱢ ᱠᱟᱨᱚᱱ ᱛᱮ ᱩᱱᱤ ᱤᱧ ᱵᱟᱹᱧ ᱠᱚᱨᱟᱣ ᱠᱟᱜ ᱛᱟᱭᱟ᱾ ᱡᱟᱭᱦᱳᱠ, ᱚᱱᱟ ᱱᱩᱭᱟᱜ ᱯᱨᱚᱵᱞᱮᱢ ᱥᱚᱞᱵᱷ ᱮᱱᱟ, ᱤᱧ ᱟᱹᱭᱩᱵ ᱫᱤᱱᱮᱥ ᱥᱟᱶ ᱤᱧ ᱠᱚᱨᱟᱣ ᱛᱟᱭᱟ᱾ ᱡᱮ ᱟᱭᱢᱟ ᱦᱚᱲ ᱠᱚ ᱢᱮᱱᱟ ᱫᱮᱥ ᱵᱤᱫᱮᱥ ᱨᱮᱱ ᱦᱚᱲᱟᱜ ᱦᱚᱸ ᱯᱨᱚᱵᱞᱮᱢ, ᱩᱱᱠᱩ ᱫᱚ ᱚᱠᱚᱨ ᱵᱷᱤᱰᱤᱭᱳ ᱨᱮᱢ ᱟᱹᱜᱩᱭᱮᱫ ᱠᱚᱣᱟ? ᱚᱠᱚᱭ ᱫᱚ ᱵᱟᱠᱚ ᱦᱤᱡᱩᱜᱼᱟ ᱵᱷᱤᱰᱤᱭᱳ ᱨᱮ, ᱚᱱᱛᱮ ᱚᱱᱟ ᱠᱟᱱ ᱜᱮᱭᱟ᱾ ᱤᱧ ᱫᱚᱧ ᱦᱤᱡᱩᱜ ᱜᱮᱭᱟ ᱵᱷᱤᱰᱤᱭᱳ ᱨᱮ᱾ ᱤᱧᱟᱹᱜ ᱦᱚᱸ ᱜᱚᱴᱟ ᱠᱚ ᱵᱟᱰᱟᱭᱟ, ᱟᱨ ᱤᱧ ᱫᱚᱧ ᱦᱤᱡᱩᱜ ᱜᱮᱭᱟ᱾ ᱦᱮᱸ, ᱚᱠᱚᱭ ᱠᱚᱫᱚ ᱠᱚ ᱢᱮᱱᱟ, "ᱫᱟᱫᱟ, ᱤᱧ ᱫᱚ ᱯᱨᱚᱵᱞᱮᱢ ᱥᱚᱞᱵᱷ ᱠᱟᱛᱮ ᱢᱮ", ᱩᱱᱤ ᱵᱟᱭ ᱪᱷᱳᱴᱳ ᱮ ᱢᱮᱱᱟ ᱡᱮ ᱤᱧ ᱴᱷᱮᱡ ᱡᱮ ᱤᱧ ᱫᱚ ᱟᱞᱚ, ᱢᱟᱱᱮ ᱩᱱᱤ ᱱᱩᱭ ᱴᱷᱮᱡ ᱡᱩᱛᱤᱱ ᱴᱷᱮᱡ ᱪᱮᱫ ᱤᱧ ᱪᱟᱞᱟᱣ ᱞᱮᱱᱟ, ᱩᱱᱤᱭᱟᱜ ᱯᱮᱥᱴᱤᱥ ᱨᱮ ᱦᱤᱡᱩᱜᱼᱟ᱾ ᱦᱮᱸ, ᱤᱧ ᱴᱷᱮᱡ ᱫᱚ ᱯᱮᱥᱴᱤᱥ ᱫᱚ ᱵᱟᱹᱱᱩᱜᱼᱟ᱾ ᱤᱧ ᱡᱩᱫᱤ ᱡᱟᱦᱟᱱ ᱡᱤᱱᱤᱥ ᱵᱟᱹᱧ ᱵᱟᱲᱟᱭ ᱠᱷᱟᱡ ᱡᱮ ᱜᱩᱨ ᱫᱟ ᱱᱚᱣᱟ ᱡᱤᱱᱤᱥ ᱪᱮᱫ ᱠᱚ ᱪᱤᱠᱟᱹᱭᱟ, ᱤᱧ ᱫᱚ ᱥᱚᱱᱢᱟᱱ ᱵᱟᱝ ᱪᱟᱞᱟᱜ ᱛᱤᱧᱟᱹ, ᱤᱧ ᱠᱩᱞᱤ ᱢᱮᱜᱮᱭᱟ᱾ ᱤᱧ ᱦᱚᱭᱛᱳ ᱱᱚᱣᱟ ᱱᱚᱞᱮᱡᱽ ᱛᱤᱧ ᱵᱟᱲᱟᱭᱟ, ᱯᱟᱥᱮᱡ ᱡᱟᱛᱨᱟ ᱚᱠᱟ ᱛᱤᱱᱟᱹᱜ ᱜᱟᱱ ᱥᱴᱮᱡ ᱵᱟᱭ, ᱛᱤᱱᱟᱹᱜ ᱵᱟᱭ ᱥᱴᱮᱡ ᱠᱚᱨᱟᱣᱟ ᱥᱮ ᱪᱮᱫ ᱯᱨᱳᱜᱨᱟᱢ ᱫᱟᱞᱮ ᱟᱞᱮ ᱪᱚ, ᱪᱮᱫ ᱪᱚᱝ ᱯᱚᱨᱟᱢᱚᱨᱥᱚᱧ ᱠᱚᱨᱟᱣ ᱠᱷᱟᱱ ᱚᱵᱚᱥᱥᱳᱭ ᱚᱵᱚᱥᱥᱳᱭ ᱦᱮᱞᱯ ᱤᱧ ᱜᱮᱭᱟᱢ ᱛᱚ? ᱦᱮᱸ, ᱦᱮᱞᱯ᱾ ᱥᱚᱵ ᱥᱚᱢᱚᱭ ᱦᱮᱞᱯ ᱨᱮᱧ ᱛᱟᱦᱮᱱᱟ᱾ ᱢᱟ ᱛᱚᱵᱮ ᱥᱟᱱᱟᱢ ᱠᱚᱜᱮ ᱱᱚᱜᱼᱚᱭ, ᱟᱨ ᱟᱡ ᱥᱚᱸᱜᱮ ᱡᱳᱜᱟᱡᱳᱜᱽ ᱯᱮ, ᱱᱚᱢᱵᱚᱨ ᱢᱟᱯᱮ ᱵᱟᱲᱟᱭ ᱜᱮᱭᱟ, ᱵᱟᱯᱮ ᱵᱟᱲᱟᱭ ᱠᱷᱟᱡ ᱤᱧ ᱦᱚᱸᱧ ᱮᱢᱟ ᱯᱮᱭᱟ᱾ ᱟᱫᱚ ᱱᱚᱣᱟ ᱤᱭᱟᱹ ᱨᱮᱦᱚᱸ ᱱᱟᱥᱮᱭᱟᱜ ᱢᱤᱫ ᱫᱚᱢ ᱟᱢᱟᱜ ᱱᱚᱢᱵᱚᱨᱮᱢ ᱞᱟᱹᱭ ᱟᱠᱚ ᱠᱷᱟᱡ ᱴᱷᱤᱠ ᱠᱚᱜᱼᱟ᱾ 6294009933᱾ ᱤᱧᱟᱹᱜ ᱱᱟᱢᱵᱟᱨ ᱫᱚ ᱟᱹᱰᱤ ᱥᱚᱨᱴᱠᱟᱴ ᱜᱮᱭᱟ, ᱢᱟᱱᱮ ᱥᱤᱫᱷᱟᱹ ᱵᱷᱟᱥᱟ ᱛᱮ ᱞᱟᱹᱭ ᱞᱮᱠᱷᱟᱱ ᱡᱮᱴᱟ ᱢᱟᱱᱮ ᱢᱩᱨᱠᱷᱚ ᱞᱮᱝᱜᱩᱭᱮᱡᱽ ᱛᱮ 6294009933᱾ ᱟᱹᱰᱤ ᱢᱚᱡᱽ ᱱᱟᱢᱵᱟᱨ ᱠᱟᱱᱟ᱾ ᱡᱟᱦᱟᱸᱭ ᱜᱮᱯᱮ ᱰᱚᱵᱚᱞ ᱰᱚᱵᱚᱞ ᱢᱮᱱᱟᱜᱼᱟ, ᱢᱤᱫ ᱜᱷᱟᱹᱲᱤ ᱛᱮᱯᱮ ᱠᱚᱱᱴᱟᱠᱴ ᱱᱚᱣᱟ ᱫᱚ ᱟᱯᱮ ᱠᱚ ᱞᱟᱹᱜᱤᱫ ᱛᱮᱜᱮ᱾ ᱤᱧᱟᱹᱜ ᱱᱟᱢᱵᱟᱨ ᱤᱧ ᱤᱧᱟᱹᱜ ᱪᱩᱡᱽ ᱛᱮᱧ ᱦᱟᱛᱟᱣ ᱠᱟᱜᱼᱟ, ᱴᱷᱤᱠ ᱜᱮᱭᱟ? ᱢᱟᱱᱮ ᱱᱟᱢᱵᱟᱨ ᱡᱚᱛᱚ ᱦᱚᱲ ᱫᱚ ᱠᱳᱢᱯᱟᱱᱤ ᱪᱩᱡᱽ ᱠᱚ ᱮᱢ ᱠᱟᱜ ᱠᱚᱣᱟ, ᱤᱧ ᱫᱚ ᱥᱚᱢᱚᱭ ᱦᱟᱛᱟᱣ ᱠᱟᱛᱮᱧ ᱢᱮᱱ ᱠᱟᱜᱼᱟ, ᱤᱧᱟᱹᱜ ᱱᱚᱝᱠᱟᱱ ᱱᱟᱢᱵᱟᱨ ᱤᱢᱟᱹᱧ ᱯᱮ, ᱡᱟᱦᱟᱸᱭ ᱡᱮᱱᱚ ᱯᱷᱚᱴ ᱢᱟᱨ ᱛᱮᱠᱚ ᱡᱳᱜᱟᱡᱳᱜᱽ ᱫᱟᱲᱮᱭᱟᱜ᱾ ᱢᱟ ᱛᱚᱵᱮ ᱱᱤᱭᱟᱹ ᱵᱷᱤᱰᱤᱭᱳ ᱫᱚ ᱱᱚᱰᱮ ᱞᱤᱧ ᱢᱩᱪᱟᱹᱫᱟ᱾ ᱡᱚᱦᱟᱨ ᱜᱮ᱾ ᱛᱮᱦᱮᱧᱟᱜ ᱵᱷᱤᱰᱤᱭᱳ ᱫᱚ ᱱᱚᱝᱠᱟ᱾